ᱜᱟᱶᱛᱟ ᱯᱟᱦᱴᱟ ᱥᱮᱱ ᱠᱷᱚᱱ ᱢᱟᱨᱟᱝ ᱠᱚ ᱞᱟᱹᱜᱤᱫ ᱞᱮ ᱪᱟᱞ ᱪᱮᱫᱟ ᱦᱚᱴᱚᱜ ᱰᱚᱵᱚᱜ ᱡᱚᱲᱛᱤ ᱡᱚᱦᱟᱨ᱾ ᱦᱩᱰᱤᱧ ᱠᱚ ᱵᱟᱠᱷᱨᱟ ᱥᱚᱦᱟᱜ ᱫᱩᱞᱟᱹᱲ ᱪᱟᱞ ᱠᱟᱛᱮ ᱚᱱᱚᱞᱤᱭᱟᱹ ᱢᱟᱱ ᱠᱩᱵᱨᱟᱹᱡᱽ ᱥᱚᱝᱠᱚᱨ ᱪᱚᱱᱫᱨᱚ ᱴᱩᱰᱩ ᱜᱚᱢᱠᱮ ᱛᱟᱹᱠᱤᱱᱟᱜ ᱱᱮᱥᱟᱜ ᱥᱚᱨᱮᱥ ᱠᱷᱚᱱ ᱥᱚᱨᱮᱥ ᱩᱛᱟᱹᱨ ᱥᱟᱶᱛᱟᱨᱤ ᱜᱟᱭᱟᱱ ᱪᱤᱛᱟᱹᱨ ᱥᱩᱛᱟᱹᱱ ᱴᱟᱺᱰᱤ ᱨᱮ ᱥᱮᱸᱜᱮᱞ᱾ ᱛᱤᱨᱭᱳ ᱵᱟᱱᱟᱢ ᱥᱟᱱ ᱥᱟᱱ, ᱧᱮᱧᱮᱞᱤᱭᱟᱹ ᱠᱚ ᱟᱧᱪᱟᱱ, ᱵᱤᱪᱟᱹᱨᱤᱭᱟᱹ ᱠᱚ ᱛᱟᱱ ᱢᱟᱱ, ᱠᱩᱠᱞᱤ ᱛᱟᱠᱚ ᱨᱟᱣᱟᱜ ᱠᱟᱱ, ᱪᱮᱫ ᱞᱮᱠᱟᱱᱟ ᱜᱟᱭᱟᱱ? ᱟᱹᱰᱤ ᱦᱟᱦᱟᱲᱟᱜ ᱜᱮ ᱜᱟᱭᱟᱱ᱾ ᱟᱭᱳ ᱵᱟᱵᱟ ᱵᱚᱭᱦᱟ ᱢᱤᱥᱨᱟ ᱫᱩᱲᱩᱵ ᱯᱟᱱᱛᱮ ᱠᱟᱛᱮ ᱢᱤᱫ ᱥᱟᱶᱛᱮ ᱧᱮᱞ ᱡᱚᱝ ᱞᱮᱠᱟᱱ ᱜᱟᱭᱟᱱ ᱥᱩᱛᱟᱹᱱ ᱴᱟᱺᱰᱤ ᱨᱮ ᱥᱮᱸᱜᱮᱞ᱾ ᱥᱟᱶᱛᱟ ᱛᱟᱞᱮ ᱨᱟᱠᱟᱵ ᱮᱱᱟ ᱡᱟᱦᱟᱸ ᱢᱩᱦᱤᱢ ᱨᱮᱭᱟᱜ ᱨᱟᱦᱞᱟ, ᱚᱱᱚᱞᱤᱭᱟᱹ ᱠᱚᱞᱚᱢ ᱨᱟᱥᱟ ᱛᱮ ᱨᱟᱠᱟᱵ ᱮᱱᱟ ᱚᱱᱟ ᱟᱦᱞᱟ᱾ ᱜᱟᱭᱟᱱ ᱨᱮᱭᱟᱜ ᱨᱟᱥᱟ ᱡᱩᱫᱤᱢ ᱪᱮᱯᱮᱡ ᱠᱷᱟᱱ ᱫᱚ ᱫᱮᱞᱟᱝ, ᱥᱩᱛᱟᱹᱱ ᱴᱟᱺᱰᱤ ᱨᱮ ᱥᱟᱨᱮᱡ ᱛᱚᱨᱚᱡ ᱨᱮ ᱱᱤᱛ ᱦᱚᱸ ᱢᱮᱱᱟᱜᱼᱟ ᱮᱞᱟᱝ᱾ ᱥᱟᱶᱛᱟ ᱨᱮᱭᱟᱜ ᱪᱤᱛᱟᱹᱨ ᱡᱩᱫᱤ ᱯᱩᱛᱷᱤ ᱛᱟᱞᱟᱛᱮᱢ ᱧᱮᱞ, ᱧᱮᱞᱟᱢ ᱪᱮᱫ ᱠᱷᱟᱹᱛᱤᱨ ᱛᱮ ᱡᱩᱞᱩᱜ ᱠᱟᱱᱟ ᱥᱩᱛᱟᱹᱱ ᱴᱟᱺᱰᱤ ᱨᱮ ᱥᱮᱸᱜᱮᱞ᱾ ᱚᱠᱚᱭ ᱠᱷᱟᱹᱛᱤᱨ ᱥᱟᱶᱛᱟ ᱛᱟᱞᱟᱨᱮ ᱟᱸᱡᱚᱢᱚᱜ ᱠᱟᱱᱟ ᱨᱟᱜ? ᱚᱠᱚᱭ ᱠᱷᱟᱹᱛᱤᱨ ᱚᱠᱚᱭᱟᱜ ᱱᱤᱛ ᱦᱚᱸ ᱡᱚᱨᱚᱜ ᱠᱟᱱᱟ ᱢᱮᱫ ᱫᱟᱜ? ᱥᱟᱶᱛᱟ ᱛᱟᱞᱟᱨᱮ ᱟᱵᱚᱣᱟᱜ ᱡᱟᱦᱟᱸ ᱛᱟᱦᱮᱸ ᱠᱟᱱᱟ ᱦᱮᱞᱢᱮᱞ, ᱮᱱ ᱨᱮᱦᱚᱸ ᱪᱟ ᱡᱩᱞ ᱨᱟᱠᱟᱵ ᱮᱱᱟ ᱥᱩᱛᱟᱹᱱ ᱴᱟᱺᱰᱤ ᱨᱮ ᱥᱮᱸᱜᱮᱞ᱾ ᱥᱟᱶᱛᱟ ᱨᱮᱭᱟᱜ ᱵᱩᱱᱤᱭᱟᱹᱫ ᱯᱟᱠᱷᱚᱨ ᱞᱚ ᱛᱚᱨᱚᱡ ᱠᱟᱛᱮ ᱦᱟᱲᱥᱩᱨᱮᱱ, ᱥᱟᱹᱜᱟᱹᱭ ᱨᱮᱱᱟᱜ ᱥᱚᱱᱮᱨ ᱥᱤᱠᱲᱤ ᱛᱚᱯᱟᱜ ᱠᱟᱛᱮ ᱪᱷᱤᱝ ᱪᱷᱟᱹᱛᱩᱨᱮᱱ᱾ ᱵᱚᱛᱚᱨ ᱥᱟᱛᱞᱟ ᱠᱚ ᱠᱚᱭᱚᱜ ᱟᱠᱟᱫ ᱡᱚᱛᱚ ᱥᱟᱶᱛᱟ ᱨᱮᱱ ᱤᱯᱤᱞ ᱮᱸᱜᱮᱞ᱾ ᱚᱠᱚᱭ ᱱᱤᱨᱢᱟᱭᱟᱭ ᱡᱩᱲᱤᱭᱮᱫᱟ ᱛᱮᱦᱮᱧ ᱥᱩᱛᱟᱹᱱ ᱴᱟᱺᱰᱤ ᱨᱮ ᱥᱮᱸᱜᱮᱞ? ᱥᱩᱛᱟᱹᱱ ᱴᱟᱺᱰᱤ ᱨᱮ ᱥᱮᱸᱜᱮᱞ᱾ ᱱᱟᱥᱮᱱᱟᱜ ᱱᱩᱱᱟᱹᱜ ᱥᱟᱺᱜᱤᱧ ᱠᱟᱛᱮ, ᱱᱩᱱᱟᱹᱜ ᱥᱟᱺᱜᱤᱧ ᱨᱮ ᱦᱮᱡ ᱠᱟᱛᱮ ᱫᱟᱜ ᱮᱢ ᱫᱩᱞᱟᱜ ᱠᱟᱱᱟ? ᱟᱵᱚᱣᱟᱜ ᱜᱮ ᱵᱟᱹᱵᱩ, ᱟᱵᱚᱣᱟᱜ᱾ ᱟᱵᱚ ᱫᱚ ᱚᱠᱚᱭ ᱠᱚ? ᱦᱳᱭ ᱵᱟᱹᱵᱩ, ᱟᱵᱚᱣᱟᱜ᱾ ᱱᱚᱣᱟ ᱠᱟᱛᱷᱟ ᱠᱚᱜᱮ ᱛᱚ ᱞᱟᱹᱭ ᱞᱟᱹᱜᱤᱫ ᱡᱟᱹᱱᱤᱡ ᱪᱟᱸᱫᱚ ᱵᱚᱸᱜᱟ ᱱᱩᱱᱟᱹᱜ ᱫᱤᱱ ᱵᱟᱧᱪᱟᱣ ᱮ ᱫᱚᱦᱚ ᱟᱠᱟᱫ ᱞᱤᱧᱟ᱾ ᱵᱟᱝᱟ ᱵᱟᱵᱟ, ᱵᱟᱝ᱾ ᱩᱱᱟᱹᱜ ᱫᱤᱱ ᱠᱷᱚᱱᱤᱧ ᱠᱩᱞᱤ ᱟᱠᱟᱫ ᱢᱮᱭᱟ, ᱦᱤᱱᱟᱹ ᱱᱤᱭᱟᱹ ᱱᱟᱱᱛᱟ ᱠᱟᱛᱮ ᱫᱤᱱᱟᱹᱢ ᱜᱮ, ᱫᱤᱱᱟᱹᱢ ᱜᱮ ᱰᱩᱞᱩᱰᱩᱝ ᱥᱟᱵ ᱠᱟᱛᱮ ᱚᱠᱟᱢ ᱪᱟᱞᱟᱜᱼᱟ? ᱢᱮᱱᱠᱷᱟᱱ ᱦᱤᱱᱟᱹ ᱱᱤᱭᱟᱹ ᱱᱟᱱᱛᱟ ᱠᱟᱛᱮ ᱟᱸᱫᱷᱟ ᱟᱹᱜᱩ ᱟᱠᱟᱫ ᱢᱮᱭᱟ᱾ ᱛᱮᱦᱮᱧ ᱫᱚ ᱞᱟᱹᱞᱟᱹᱭ ᱛᱮᱜᱮ ᱞᱟᱜᱟᱣ ᱢᱮᱭᱟ᱾ ᱱᱚᱣᱟ ᱫᱟᱨᱮ ᱠᱚᱫᱚ ᱪᱮᱫᱟᱜ ᱫᱟᱜ ᱮᱢ ᱫᱩᱞᱟᱜ ᱠᱟᱱᱟ? ᱱᱚᱣᱟ ᱠᱟᱛᱷᱟ ᱜᱮᱛᱚᱧ ᱞᱟᱹᱭᱟᱢ ᱠᱟᱱᱟ᱾ ᱱᱚᱜᱼᱚᱭ, ᱱᱚᱣᱟ ᱫᱚ ᱦᱩᱭᱩᱜ ᱠᱟᱱᱟ ᱥᱩᱛᱟᱹᱱ ᱴᱟᱺᱰᱤ ᱫᱚ᱾ ᱥᱩᱛᱟᱹᱱ ᱴᱟᱺᱰᱤ? ᱦᱳᱭ ᱵᱟᱹᱵᱩ, ᱱᱚᱣᱟ ᱫᱚ ᱦᱩᱭᱩᱜ ᱠᱟᱱᱟ ᱥᱩᱛᱟᱹᱱ ᱴᱟᱺᱰᱤ᱾ ᱱᱚᱣᱟ ᱜᱮ ᱟᱢᱟᱜ, ᱤᱧᱟᱹᱜ, ᱥᱟᱶᱛᱮ ᱟᱵᱚᱨᱮᱱ ᱜᱮᱞ ᱯᱤᱲᱦᱤ ᱦᱟᱹᱵᱤᱡ ᱦᱟᱲᱟᱢ ᱦᱟᱯᱲᱟᱢ ᱠᱚᱣᱟᱜ ᱡᱟᱱᱟᱢ ᱵᱷᱤᱴᱟᱹ ᱫᱚ᱾ ᱟᱨ ᱱᱚᱣᱟ ᱠᱤ ᱥᱟᱨᱡᱚᱢ ᱫᱟᱨᱮ ᱫᱚ? ᱱᱚᱣᱟ ᱠᱤ ᱥᱟᱨᱡᱚᱢ ᱫᱟᱨᱮ ᱫᱚ? ᱟᱢᱟᱜ ᱡᱟᱱᱟᱢ ᱢᱟᱦᱟ ᱦᱤᱞᱳᱜ ᱟᱢ ᱵᱟᱵᱟ ᱜᱮᱭ ᱨᱚᱦᱚᱭ ᱦᱚᱴᱚ ᱠᱟᱫᱟ᱾ ᱟᱨ ᱦᱟᱱᱮ ᱧᱮᱞ ᱢᱮ, ᱚᱱᱟ ᱜᱮ ᱠᱩᱠᱞᱤ, ᱚᱱᱟ ᱫᱚ ᱥᱮᱫᱟᱭ ᱟᱢ ᱫᱤᱫᱤᱢᱟ ᱫᱤᱫᱤᱢᱟ ᱛᱤᱠᱤᱱ ᱩᱱᱤ ᱢᱟᱨᱟᱝ ᱵᱩᱨᱩ ᱠᱤᱱ ᱫᱮᱵᱟ ᱥᱮᱵᱟᱭᱮ ᱠᱟᱱ ᱛᱟᱦᱮᱸᱫ᱾ ᱩᱱᱨᱮ ᱢᱟᱨᱟᱝ ᱵᱩᱨᱩ ᱩᱯᱟᱹᱥ ᱨᱮ ᱛᱟᱦᱮᱸ ᱠᱟᱱ ᱛᱟᱦᱮᱸᱫ᱾ ᱚᱱᱟ ᱯᱩᱠᱷᱨᱤ ᱵᱮᱱᱟᱣ, ᱩᱱᱨᱮ ᱚᱱᱟ ᱯᱩᱠᱷᱨᱤ ᱵᱮᱱᱟᱣ ᱠᱟᱛᱮ ᱯᱩᱠᱷᱨᱤ ᱟᱹᱛᱩ ᱦᱚᱲ ᱥᱟᱶᱛᱮ ᱫᱤᱥᱚᱢ ᱯᱮᱲᱟ ᱦᱚᱸᱠᱤᱱ ᱡᱚᱢ ᱦᱚᱪᱚ ᱞᱮᱫ ᱠᱚᱣᱟ᱾ ᱟᱨ ᱤᱱᱟᱹ ᱛᱟᱭᱚᱢ ᱠᱷᱟᱱ ᱜᱮ ᱟᱢ ᱵᱟᱵᱟ ᱡᱟᱱᱟᱢ ᱫᱚ ᱦᱩᱭ ᱞᱮᱱᱟ᱾ ᱚᱱᱟ ᱛᱮᱜᱮ ᱛᱚ, ᱚᱱᱟ ᱛᱮᱜᱮ ᱛᱚ ᱟᱢ ᱵᱟᱵᱟ ᱧᱩᱛᱩᱢ ᱫᱚ ᱢᱟᱨᱟᱝ ᱵᱩᱨᱩ ᱠᱤᱱ ᱫᱚᱦᱚ ᱞᱟᱜᱼᱟ᱾ ᱢᱟᱨᱟᱝ ᱵᱩᱨᱩ᱾ ᱚᱠᱚᱭ ᱤᱧ ᱵᱟᱵᱟ? ᱚᱠᱚᱭ ᱤᱧ ᱵᱟᱵᱟ? ᱤᱧ ᱛᱚ ᱱᱩᱱ ᱢᱟᱨᱟᱝ ᱦᱟᱨᱟᱭᱮᱱ ᱦᱟᱹᱵᱤᱡ ᱵᱟᱵᱟ ᱢᱮᱱᱛᱮ ᱫᱚ ᱟᱢ ᱜᱮᱛᱚᱧ ᱵᱟᱲᱟᱭᱟ᱾ ᱢᱮᱱᱠᱷᱟᱱ ᱛᱮᱦᱮᱧ ᱚᱠᱚᱭ ᱤᱧ ᱵᱟᱵᱟ ᱠᱟᱛᱷᱟᱢ ᱞᱟᱹᱭᱫᱟ? ᱟᱢᱟᱜ ᱠᱟᱛᱷᱟ ᱠᱚ ᱟᱸᱡᱚᱢ ᱠᱟᱛᱮ ᱚᱱᱟ ᱦᱟᱦᱟᱲᱟ ᱨᱮᱱᱟᱜ ᱚᱜᱚᱢ ᱫᱚᱨᱭᱟ ᱨᱮ ᱪᱟᱯᱟᱫ ᱠᱷᱟᱫᱽᱞᱮ ᱠᱟᱹᱫᱤᱧ ᱞᱮᱠᱟᱧ ᱵᱩᱡᱷᱟᱹᱣ ᱮᱫᱟ᱾ ᱤᱧ ᱫᱚ ᱚᱠᱚᱭ? ᱪᱮᱫ ᱛᱤᱧ ᱤᱧᱟᱹᱜ ᱩᱯᱨᱩᱢ? ᱛᱟᱦᱞᱮ ᱠᱤ ᱟᱢ ᱫᱚ ᱤᱧ ᱵᱟᱵᱟ ᱫᱚᱢ ᱵᱟᱝ ᱠᱟᱱᱟ? ᱛᱷᱤᱨᱚᱜ ᱢᱮ ᱵᱟᱹᱵᱩ, ᱛᱷᱤᱨᱚᱜ ᱢᱮ᱾ ᱛᱮᱦᱮᱧ 20 ᱥᱮᱨᱢᱟ ᱦᱟᱹᱵᱤᱡ ᱟᱢ ᱡᱮᱢᱚᱱ ᱫᱟᱜ ᱥᱤᱛᱩᱝ ᱨᱮᱸᱜᱮᱡ ᱨᱟᱵᱟᱝ ᱨᱮ ᱦᱮᱞ ᱦᱩᱛᱩᱢ ᱠᱟᱛᱮᱧ ᱦᱟᱨᱟ ᱵᱩᱨᱩ ᱟᱠᱟᱫ ᱢᱮᱭᱟ᱾ ᱟᱢᱟᱜ ᱩᱯᱨᱩᱢ ᱱᱩᱠᱩ ᱫᱤᱥᱚᱢ ᱦᱚᱲ ᱴᱷᱮᱱ ᱮᱢ ᱞᱟᱹᱜᱤᱫ ᱛᱮᱦᱮᱧ ᱟᱢ ᱛᱮ ᱵᱟᱢ ᱠᱩᱞᱤ ᱠᱤᱧ ᱨᱮᱦᱚᱸ ᱤᱧ ᱛᱮᱜᱮᱧ ᱞᱟᱹᱭᱟᱢ ᱠᱮᱭᱟ, ᱟᱢ ᱫᱚ ᱚᱠᱚᱭ? ᱪᱮᱫ ᱛᱟᱢ ᱟᱢᱟᱜ ᱩᱯᱨᱩᱢ? ᱩᱯᱨᱩᱢ ᱟᱨ ᱚᱠᱟ ᱥᱮᱱ ᱛᱮ ᱡᱚᱲᱟᱣ ᱢᱮᱱᱟᱜᱼᱟ ᱟᱞᱟᱝᱟᱜ ᱥᱟᱹᱜᱟᱹᱭ ᱨᱮᱱᱟᱜ ᱥᱤᱠᱲᱤ? ᱵᱟᱝᱟ ᱵᱟᱵᱟ, ᱵᱟᱝ᱾ ᱞᱟᱹᱭᱟᱹᱧ ᱢᱮ, ᱤᱧ ᱵᱟᱵᱟ ᱛᱟᱹᱠᱤᱱ ᱫᱚ ᱚᱠᱟᱭᱮᱱᱟ ᱠᱤᱱ? ᱟᱨ ᱱᱚᱣᱟ ᱫᱟᱨᱟ ᱦᱟᱨᱟ ᱪᱟᱛᱚᱢ ᱚᱲᱟᱜ ᱪᱤᱠᱟᱹᱛᱮ ᱦᱟᱥᱟ ᱫᱷᱩᱲᱤ ᱨᱮ ᱢᱮᱥᱟᱭᱮᱱᱟ? ᱞᱟᱹᱭᱟᱹᱧ, ᱞᱟᱹᱭᱟᱹᱧ ᱵᱟᱹᱵᱩ, ᱞᱟᱹᱭᱟᱹᱧ᱾ ᱟᱢᱟᱜ ᱡᱤᱭᱚᱱ ᱠᱟᱹᱦᱱᱤ ᱜᱚᱴᱟ ᱤᱧᱟᱹᱜ ᱱᱚᱣᱟ ᱚᱱᱛᱚᱨ ᱨᱮᱱᱟᱜ ᱡᱷᱟᱹᱱᱴᱤ᱾ ᱛᱮᱦᱮᱧ ᱠᱷᱚᱱ 20 ᱥᱮᱨᱢᱟ ᱢᱟᱲᱟᱝ ᱱᱚᱣᱟ ᱵᱟᱠᱷᱳᱞ ᱨᱮᱜᱮ ᱩᱯᱮᱞ ᱞᱮᱱᱟ ᱥᱟᱶᱛᱟ ᱫᱚᱨᱭᱟ ᱞᱟᱣᱲᱤᱭᱟ ᱛᱤᱨᱮ ᱡᱟᱹᱛᱤᱭᱟᱹᱨᱤ ᱡᱩᱢᱤᱫ ᱪᱤᱨ᱾ ᱡᱩᱢᱤᱫ ᱪᱤᱨ᱾ ᱚᱴᱟᱝ ᱞᱮᱱᱟ ᱦᱤᱯᱤᱲ ᱦᱤᱯᱤᱲ, ᱢᱮᱱᱠᱷᱟᱱ ᱢᱮᱱᱠᱷᱟᱱ ᱫᱚ ᱪᱮᱫ? ᱦᱤᱥᱟᱹᱞᱤᱭᱟᱹ ᱠᱚ ᱦᱤᱥᱠᱟᱹ ᱦᱩᱲᱩ ᱛᱮ ᱮᱫᱨᱮ ᱦᱟᱞᱟᱛᱮ ᱱᱚᱣᱟ ᱵᱟᱠᱷᱳᱞ ᱨᱮᱜᱮ ᱮᱨ ᱚᱢᱚᱱ ᱞᱮᱱᱟ ᱵᱤᱵᱮᱫᱤ ᱵᱤᱥ ᱨᱮᱱᱟᱜ ᱤᱛᱟᱹ, ᱡᱟᱦᱟᱸ ᱚᱨᱥᱚᱝ ᱛᱮ ᱛᱚᱯᱟ ᱪᱷᱤᱝ ᱪᱷᱟᱹᱛᱩᱨ ᱨᱮᱱᱟᱜ ᱥᱟᱹᱜᱟᱹᱭ ᱨᱮᱱᱟᱜ ᱥᱤᱠᱲᱤ ᱞᱚ ᱛᱚᱨᱚᱡ ᱮᱱᱟ ᱵᱟᱠᱷᱳᱞ ᱵᱩᱱᱤᱭᱟᱹᱫ᱾ ᱟᱨ ᱮᱱ ᱦᱤᱞᱳᱜ ᱠᱷᱚᱱ ᱜᱮ ᱟᱢ ᱫᱚ ᱤᱧᱟᱹᱜ ᱱᱚᱣᱟ ᱚᱱᱛᱚᱨ ᱠᱚᱪᱟ ᱨᱮᱱᱟᱜ ᱢᱤᱫ ᱠᱚᱬ ᱨᱮ ᱴᱷᱟᱶ ᱤᱧ ᱮᱢ ᱟᱠᱟᱫ ᱢᱮᱭᱟ᱾ ᱛᱮᱦᱮᱧ ᱟᱢ ᱚᱱᱟ ᱠᱟᱹᱦᱱᱤ ᱟᱸᱡᱚᱢ ᱥᱟᱱᱟᱭᱮᱫ ᱢᱮᱭᱟ? ᱦᱮᱸ ᱵᱟᱵᱟ, ᱟᱸᱡᱚᱢ ᱥᱟᱱᱟᱧ ᱠᱟᱱᱟ᱾ ᱟᱸᱡᱚᱢ ᱢᱮ ᱛᱚᱵᱮ ᱫᱮᱞᱟ, ᱟᱸᱡᱚᱢ ᱢᱮ ᱫᱮᱞᱟ᱾ ᱚᱠᱚᱭᱟᱜ ᱦᱚᱛᱮ ᱥᱩᱛᱟᱹᱱ ᱴᱟᱺᱰᱤ ᱨᱮ ᱫᱮᱥᱩᱣᱟᱹ ᱫᱚᱢᱮᱞ ᱫᱚᱢᱮᱞ? ᱪᱮᱫ ᱠᱷᱟᱹᱛᱤᱨ ᱮᱯᱮᱨ ᱦᱮᱸᱰᱮᱡ? ᱪᱮᱫ ᱠᱷᱟᱹᱛᱤᱨ ᱠᱷᱮᱞ ᱢᱮᱞ? ᱚᱠᱚᱭ ᱱᱟᱥᱚᱱᱤᱭᱟᱹᱭ ᱮᱦᱚᱵ ᱞᱮᱫᱟ ᱢᱟᱭᱟᱢ ᱢᱟᱭᱟᱢ ᱠᱷᱮᱞ? ᱚᱠᱚᱭ ᱠᱷᱟᱹᱛᱤᱨ ᱛᱮ ᱡᱩᱞ ᱨᱟᱠᱟᱵ ᱞᱮᱱᱟ ᱱᱚᱣᱟ ᱥᱩᱛᱟᱹᱱ ᱴᱟᱺᱰᱤ ᱨᱮ ᱥᱮᱸᱜᱮᱞ? ᱱᱚᱣᱟ ᱡᱮᱨᱟ ᱥᱟᱠᱟᱢ ᱜᱤᱧ ᱯᱟᱲᱦᱟᱣ ᱵᱟᱲᱟᱭᱮᱫ ᱛᱟᱦᱮᱱᱟ᱾ ᱧᱮᱞ ᱢᱮ, ᱵᱟᱹᱵᱩ ᱢᱟ ᱟᱢᱟᱜ ᱥᱟᱶᱛᱟ ᱥᱮᱞᱮᱫ ᱠᱟᱜᱚᱡᱽ ᱡᱚᱛᱚᱭ ᱪᱷᱤᱛᱤᱨ ᱵᱤᱛᱤᱨ ᱪᱟᱵᱟ ᱠᱮᱫᱟ᱾ ᱤ ᱵᱟᱵᱟ ᱨᱮ, ᱟᱭᱳ ᱦᱚᱲ ᱜᱮᱯᱮ ᱚᱱᱠᱟᱱᱟ᱾ ᱱᱚᱣᱟ ᱠᱟᱜᱚᱡᱽ ᱥᱟᱠᱟᱢ ᱛᱮ ᱩᱱᱤ ᱥᱟᱸᱫᱮᱨ ᱥᱚᱱᱟᱢ ᱵᱟᱣᱞᱤ ᱟᱠᱟᱱᱟ᱾ ᱮ ᱜᱚ, ᱥᱟᱹᱨᱤᱜᱮ ᱵᱟᱢ ᱯᱟᱹᱛᱭᱟᱹᱜ ᱠᱟᱱᱟ? ᱟᱪᱪᱷᱟ, ᱵᱟᱵᱟᱧ ᱯᱟᱹᱛᱭᱟᱹᱣ ᱮᱱ ᱜᱮᱭᱟ᱾ ᱟᱫᱚ? ᱟᱪᱪᱷᱟ, ᱞᱟᱹᱭ ᱢᱮᱥᱮ, ᱦᱚᱞᱟ ᱛᱟᱞᱟ ᱢᱟᱹᱭ ᱛᱟᱠᱚ ᱠᱚ ᱢᱤᱛᱟᱹᱧ ᱠᱟᱱᱟ, "ᱦᱤᱞᱤ ᱫᱟᱹᱭ, ᱱᱚᱣᱟ ᱥᱟᱹᱲᱤ ᱡᱟᱢᱟ ᱛᱮᱫᱚ ᱟᱹᱰᱤ ᱪᱮᱦᱨᱟ ᱥᱟᱡᱟᱣᱮᱢ ᱧᱮᱞᱚᱜ ᱠᱟᱱᱟ᱾" ᱥᱟᱹᱨᱤᱜᱮ ᱫᱚᱢᱮ ᱪᱮᱦᱨᱟᱧ ᱧᱮᱞᱚᱜ ᱠᱟᱱᱟ? ᱚᱠᱚᱭ ᱚᱠᱟᱴᱟᱝ ᱛᱮ ᱥᱟᱡᱟᱜᱼᱟ ᱥᱮ ᱚᱠᱚᱭ ᱚᱠᱟᱴᱟᱝ ᱛᱮ ᱪᱮᱦᱨᱟᱭ ᱧᱮᱞᱚᱜᱼᱟ, ᱚᱱᱟ ᱫᱚ ᱡᱚᱛᱚ ᱦᱚᱲᱟᱜ ᱵᱤᱪᱟᱹᱨ ᱫᱚ ᱵᱟᱝ ᱥᱚᱢᱟᱱᱟ᱾ ᱤᱧᱟᱹᱜ ᱢᱮᱱ ᱛᱮᱫᱚ ᱛᱤ ᱨᱮ ᱢᱮᱲᱦᱮᱫ ᱥᱟᱠᱟᱢ ᱥᱟᱝᱠᱷᱟ, ᱵᱚᱦᱚᱜ ᱨᱮ ᱴᱤᱠᱞᱤ ᱥᱤᱸᱫᱩᱨ ᱥᱟᱶᱛᱮ ᱴᱷᱮᱣ ᱨᱮ ᱡᱩᱫᱤ ᱜᱤᱫᱽᱨᱟᱹᱭ ᱛᱟᱦᱮᱱᱟ, ᱚᱱᱟ ᱜᱮ ᱦᱩᱭᱩᱜ ᱠᱟᱱᱟ ᱟᱭᱳ ᱦᱚᱲᱟᱜ ᱫᱚ ᱥᱚᱨᱮᱥ ᱨᱩᱯ᱾ ᱚ, ᱢᱟᱱᱮ ᱤᱧᱟᱹᱜ ᱞᱮᱠᱟ ᱛᱟᱦᱞᱮ ᱟᱢᱟᱜ ᱢᱮᱱ ᱛᱮᱫᱚ ᱟᱹᱰᱤ ᱪᱮᱦᱨᱟᱧ ᱧᱮᱞᱚᱜ ᱠᱟᱱᱟ᱾ ᱟᱹᱰᱤ ᱪᱮᱦᱨᱟᱢ ᱧᱮᱞᱚᱜ ᱠᱟᱱᱟ᱾ ᱮᱱᱮ ᱦᱤᱞᱳᱜ ᱥᱚᱞᱢᱟ ᱪᱮᱫ ᱮ ᱢᱤᱛᱟᱹᱧ ᱠᱟᱱᱟ ᱵᱟᱲᱟᱭᱟᱢ? ᱪᱮᱫ ᱮ ᱢᱮᱛᱟᱢ ᱠᱟᱱᱟ? ᱢᱮᱱᱫᱟᱭ, ᱟᱵᱮᱱ ᱫᱚ ᱥᱟᱨᱟᱫᱤᱱ ᱜᱮ ᱟᱹᱰᱤ ᱨᱟᱹᱥᱠᱟᱹ ᱜᱮᱵᱮᱱ ᱨᱚᱲ ᱜᱟᱞᱢᱟᱨᱟᱣ ᱵᱟᱲᱟᱭᱟ᱾ ᱟᱫᱚ ᱵᱟᱢ ᱢᱮᱛᱟᱭ ᱠᱟᱱᱟ? ᱠᱟᱛᱷᱟ ᱨᱮᱜᱮ ᱛᱚ ᱢᱮᱱᱟᱜᱼᱟ, ᱡᱩᱨᱤ ᱯᱟᱹᱨᱤ ᱦᱚᱲ ᱫᱚ ᱥᱟᱨᱟ ᱫᱤᱱ ᱜᱮ ᱛᱮᱦᱚᱨ ᱵᱮᱦᱚᱨ, ᱴᱟᱺᱜᱤᱱ ᱪᱮᱛᱟᱱ ᱯᱟᱣᱨᱟ ᱞᱮᱠᱟ ᱵᱷᱟᱵᱽ ᱵᱟᱠᱚ ᱨᱚᱲ᱾ ᱦᱤᱞᱤ ᱫᱟᱹᱭ, ᱦᱤᱞᱤ ᱫᱟᱹᱭ, ᱚᱲᱟᱜ ᱨᱮ ᱢᱮᱱᱟᱜ ᱵᱮᱱᱟ ᱥᱮ ᱵᱟᱝ? ᱦᱳᱭ, ᱚᱠᱚᱭ ᱯᱮ ᱦᱚᱦᱚᱭᱮᱜᱼᱟ? ᱦᱚᱯᱚᱱ ᱵᱟᱹᱵᱩ ᱥᱮ ᱚᱠᱚᱭ? ᱦᱳᱭ, ᱦᱤᱞᱤ ᱫᱟᱹᱭ, ᱟᱵᱮᱱ ᱫᱚ ᱱᱚᱛᱮ ᱨᱮ ᱡᱩᱫᱤ ᱜᱟᱭᱟᱱ ᱵᱮᱱ ᱮᱛᱚᱦᱚᱵ ᱠᱟᱫᱟ ᱟᱨ ᱟᱹᱞᱤᱧ ᱫᱚ ᱦᱟᱱᱟ ᱨᱟᱪᱟ ᱨᱮᱞᱤᱧ ᱯᱟᱱᱛᱮᱭᱮᱫ ᱵᱮᱱᱟ᱾ ᱟᱪᱪᱷᱟ, ᱵᱚᱭᱦᱟ ᱠᱤᱱ, ᱥᱟᱱᱟᱢ ᱥᱟᱱᱛᱟᱲ ᱴᱚᱴᱷᱟ ᱨᱮᱜᱮ ᱛᱚ ᱵᱮᱣᱨᱟ ᱫᱚᱵᱮᱱ ᱯᱟᱥᱱᱟᱣ ᱟᱠᱟᱫᱟ? ᱦᱳᱭ, ᱢᱟᱨᱟᱝ ᱵᱩᱨᱩ ᱫᱟ, ᱥᱟᱱᱟᱢ ᱥᱟᱱᱛᱟᱲ ᱵᱚᱭᱦᱟ ᱢᱤᱥᱤ ᱥᱟᱶᱛᱮ ᱢᱟᱹᱡᱷᱤ ᱯᱟᱨᱜᱟᱱᱟ ᱠᱚᱦᱚᱸ ᱞᱤᱧ ᱵᱟᱲᱟᱭ ᱦᱚᱪᱚ ᱵᱟᱲᱟᱭ ᱦᱚᱪᱚ ᱟᱠᱟᱫ ᱠᱚᱣᱟ ᱛᱚ? ᱟᱨ ᱱᱚᱣᱟ ᱫᱤᱥᱩᱣᱟᱹ ᱢᱤᱫᱩᱱ ᱨᱮᱱᱟᱜ ᱵᱮᱣᱨᱟ ᱠᱟᱜᱚᱡᱽ ᱧᱟᱢ ᱠᱟᱛᱮ ᱥᱟᱱᱟᱢ ᱠᱚᱜᱮ ᱟᱹᱰᱤ ᱨᱟᱹᱥᱠᱟᱹ ᱠᱚ ᱟᱹᱭᱠᱟᱹᱣ ᱟᱹᱰᱤ ᱨᱟᱹᱥᱠᱟᱹ ᱠᱚ ᱟᱹᱭᱠᱟᱹᱣ ᱠᱟᱫᱟ᱾ ᱟᱹᱰᱤ ᱨᱟᱹᱥᱠᱟᱹ ᱠᱚ ᱟᱹᱭᱠᱟᱹᱣ ᱠᱟᱫᱟ᱾ ᱡᱮᱢᱚᱱ ᱫᱷᱩᱢᱟᱹᱭ ᱜᱚᱲᱚᱢ ᱡᱟᱦᱮᱨ ᱛᱷᱟᱱ ᱨᱮ 20 ᱜᱚᱴᱟᱝ ᱯᱟᱨᱜᱟᱱᱟᱣᱟᱜ ᱥᱮᱨᱢᱟ ᱯᱩᱨᱟᱹᱣ ᱢᱤᱫᱩᱱ ᱨᱮ ᱱᱚᱣᱟ ᱵᱮᱣᱨᱟ ᱥᱟᱠᱟᱢ ᱤᱧ ᱮᱢᱟᱫ ᱠᱚ ᱠᱷᱟᱱ ᱱᱚᱝᱠᱟ ᱠᱚ ᱨᱟᱹᱥᱠᱟᱹ ᱠᱮᱫᱟ ᱡᱮ ᱞᱟᱹᱭ ᱠᱮᱫᱟ ᱠᱚ, ᱥᱮᱫᱟᱭ ᱦᱟᱯᱲᱟᱢ ᱠᱚᱠᱚ ᱞᱟᱹᱭᱟ, ᱢᱟᱹᱱᱢᱤᱭᱟᱜ ᱫᱩᱠ ᱦᱟᱨᱠᱮᱛ ᱦᱩᱭ ᱞᱮᱱᱠᱷᱟᱱ ᱚᱱᱟ ᱫᱩᱠ ᱦᱟᱨᱠᱮᱛ ᱠᱷᱚᱱ ᱚᱣᱟᱨ ᱨᱟᱠᱟᱵ ᱞᱟᱹᱜᱤᱫ ᱪᱟᱸᱫᱚ ᱵᱚᱸᱜᱟ ᱢᱟᱹᱱᱢᱤ ᱨᱩᱯ ᱛᱮᱭ ᱩᱯᱮᱞ ᱮᱱᱟᱭ᱾ ᱟᱨ ᱛᱮᱦᱮᱧ ᱥᱟᱱᱛᱟᱲ ᱥᱟᱶᱛᱟ ᱨᱮᱠᱚ ᱧᱮᱞ ᱟᱠᱟᱱᱟ ᱥᱮᱫᱟᱭ ᱨᱟᱡᱽ ᱢᱚᱦᱟᱡᱚᱱ ᱠᱚᱣᱟᱜ ᱟᱸᱫᱟᱜ ᱠᱚᱪᱞᱚᱱ ᱠᱷᱚᱱ ᱚᱣᱟᱨ ᱨᱟᱠᱟᱵ ᱞᱟᱹᱜᱤᱫ ᱛᱮᱠᱚ ᱢᱟᱹᱱᱢᱤ ᱨᱩᱯ ᱛᱮᱠᱚ ᱩᱯᱮᱞ ᱮᱱᱟ ᱵᱟᱵᱟ ᱛᱤᱞᱠᱟᱹ, ᱥᱤᱫᱩ ᱠᱟᱹᱱᱩ, ᱪᱟᱸᱫᱽ ᱵᱷᱳᱭᱨᱚᱵ ᱮᱢᱟᱱ ᱠᱚ᱾ ᱟᱨ ᱚᱞ ᱪᱤᱠᱤ ᱟᱠᱷᱚᱨ ᱵᱮᱱᱟᱣ ᱠᱟᱛᱮ ᱥᱟᱱᱛᱟᱲ ᱯᱟᱹᱨᱥᱤ ᱨᱮᱱᱟᱜ ᱠᱷᱟᱢ ᱠᱷᱩᱱᱴᱤ ᱩᱨᱤᱡ ᱦᱚᱴᱚ ᱠᱟᱫᱟ ᱯᱚᱱᱰᱤᱛ ᱨᱚᱜᱷᱩᱱᱟᱛᱷ ᱢᱩᱨᱢᱩ᱾ ᱟᱨ ᱥᱟᱱᱛᱟᱲ ᱯᱟᱹᱨᱥᱤ ᱨᱮᱱᱟᱜ ᱥᱟᱶᱦᱮᱫ ᱵᱟᱜᱟᱱ ᱵᱮᱱᱟᱣ ᱠᱟᱛᱮ ᱤᱛᱟᱹᱭ ᱮᱨ ᱦᱚᱴᱚ ᱠᱟᱫᱟ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩ᱾ ᱟᱨ ᱛᱮᱦᱮᱧ ᱥᱟᱶᱛᱟ ᱨᱮᱱᱟᱜ ᱞᱟᱹᱭ ᱞᱟᱠᱪᱟᱨ ᱥᱮᱨᱣᱟ ᱫᱷᱚᱨᱚᱢ ᱛᱚᱨᱟᱣ ᱨᱟᱠᱟᱵ ᱞᱟᱹᱜᱤᱫ ᱪᱟᱸᱫᱚ ᱵᱚᱸᱜᱟ ᱢᱟᱨᱟᱝ ᱵᱩᱨᱩ ᱨᱩᱯ ᱛᱮᱭ ᱩᱯᱮᱞ ᱞᱮᱱᱟ᱾ ᱚᱱᱟ ᱛᱮᱜᱮ ᱛᱚ ᱵᱚᱭᱦᱟ, ᱥᱟᱱᱟᱢ ᱥᱟᱱᱛᱟᱲ ᱵᱚᱭᱦᱟ ᱢᱤᱥᱤ ᱠᱚ ᱩᱭᱦᱟᱹᱨ ᱠᱟᱛᱮ ᱢᱮᱢᱮᱱ ᱥᱟᱱᱟᱧ ᱠᱟᱱᱟ᱾ ᱪᱮᱫ ᱢᱮᱢᱮᱱ ᱥᱟᱱᱟᱭᱮᱫ ᱢᱮᱭᱟ? ᱥᱚᱱᱟ ᱨᱩᱯᱟᱹ ᱛᱮ ᱯᱮᱨᱮᱡ ᱢᱮᱱᱟᱜ ᱟᱢᱟᱜ ᱫᱷᱚᱨᱚᱢ ᱠᱷᱚᱲ, ᱯᱟᱹᱨᱥᱤ ᱨᱮᱱᱟᱜ ᱢᱩᱨᱟᱹᱭ ᱠᱟᱱᱟ ᱟᱢᱟᱜ ᱡᱟᱱᱟᱢ ᱨᱚᱲ᱾ ᱟᱢᱟᱜ ᱡᱟᱱᱟᱢ ᱨᱚᱲ᱾ ᱥᱮᱨᱣᱟ ᱞᱟᱠᱪᱟᱨ ᱡᱚᱲ ᱥᱤᱠᱲᱤ ᱛᱚᱞ ᱟᱠᱟᱫ ᱥᱟᱶᱛᱟ ᱟᱢᱟᱜ, ᱟᱢᱟᱜ ᱩᱯᱨᱩᱢ ᱱᱟᱥᱟᱣ ᱞᱟᱹᱜᱤᱫ ᱟᱞᱚᱢ ᱫᱷᱩᱨᱟᱹᱜᱼᱟ ᱥᱟᱢᱟᱜ᱾ ᱥᱟᱶᱛᱟ ᱨᱮᱱᱟᱜ ᱫᱷᱚᱱ ᱡᱩᱫᱤ ᱟᱢ ᱛᱮᱢ ᱫᱷᱩᱨᱟᱹᱜᱼᱟ ᱟᱨᱮᱡ, ᱩᱯᱨᱩᱢ ᱨᱮᱱᱟᱜ ᱪᱤᱱᱦᱟᱹ ᱟᱢᱟᱜ ᱵᱟᱝ ᱛᱟᱦᱮᱱᱟ ᱥᱟᱨᱮᱡ᱾ ᱵᱟᱝ ᱛᱟᱦᱮᱱᱟ ᱥᱟᱨᱮᱡ᱾ ᱫᱷᱟᱹᱨᱛᱤ ᱨᱮᱱᱟᱜ ᱥᱟᱱᱟᱢ ᱠᱚᱬ ᱥᱮᱱᱮᱢ ᱠᱚᱭᱚᱜ ᱞᱮᱠᱷᱟᱱ ᱧᱮᱞᱚᱜ ᱟᱠᱚ ᱱᱚᱝᱠᱟᱱ ᱡᱟᱹᱛ ᱢᱮᱱᱟᱜ ᱠᱚᱣᱟ, ᱡᱟᱦᱟᱸᱭᱟᱜ ᱨᱚᱲ ᱟᱲᱟᱝ ᱟᱸᱡᱚᱢ ᱛᱮᱜᱮ ᱟᱭᱟᱜ ᱩᱯᱨᱩᱢ ᱵᱩᱡᱷᱟᱹᱜᱼᱟ, ᱡᱟᱦᱟᱸᱭᱟᱜ ᱨᱩ ᱨᱟᱦᱟ ᱟᱸᱡᱚᱢ ᱛᱮᱜᱮ ᱟᱭᱟᱜ ᱩᱯᱨᱩᱢ ᱵᱩᱡᱷᱟᱹᱜᱼᱟ, ᱡᱟᱦᱟᱸᱭᱟᱜ ᱦᱚᱨᱚᱜ ᱵᱟᱸᱫᱮ ᱧᱮᱞ ᱛᱮᱜᱮ ᱟᱭᱟᱜ ᱩᱯᱨᱩᱢ ᱥᱚᱫᱚᱨᱚᱜᱼᱟ᱾ ᱱᱚᱝᱠᱟᱱ ᱡᱟᱹᱛ ᱡᱩᱫᱤ ᱡᱟᱦᱟᱸᱭ ᱢᱮᱱᱟᱜ ᱠᱚᱣᱟ, ᱛᱟᱦᱞᱮ ᱠᱷᱟᱱ ᱥᱟᱱᱟᱢ ᱦᱚᱲ ᱵᱚᱱ ᱵᱟᱲᱟᱭᱟ, ᱩᱱᱠᱩ ᱫᱚ ᱥᱟᱱᱛᱟᱲ ᱠᱟᱱᱟ ᱠᱚ᱾ ᱥᱟᱱᱛᱟᱲ ᱠᱟᱱᱟ ᱠᱚ᱾ ᱛᱮᱦᱮᱧ ᱟᱵᱚᱨᱮᱱ ᱟᱹᱜᱤᱞ ᱵᱤᱨᱟᱹᱫᱟᱹᱞᱤ ᱠᱚ ᱡᱩᱜᱽ ᱠᱷᱚᱱ ᱡᱩᱜᱽ, ᱯᱤᱲᱦᱤ ᱠᱷᱚᱱ ᱯᱤᱲᱦᱤ ᱟᱵᱚᱣᱟᱜ ᱩᱯᱨᱩᱢ ᱨᱮᱱᱟᱜ ᱢᱩᱨᱟᱹᱭ ᱟᱵᱚᱣᱟᱜ ᱛᱤ ᱨᱮᱠᱚ ᱪᱟᱞ ᱦᱚᱴᱚ ᱟᱠᱟᱫᱟ᱾ ᱪᱟᱞ ᱦᱚᱴᱚ ᱟᱠᱟᱫᱟ᱾ ᱢᱮᱱᱠᱷᱟᱱ ᱛᱮᱦᱮᱧ ᱧᱮᱞᱚᱜ ᱠᱟᱱᱟ, ᱚᱠᱟᱴᱟᱝ ᱢᱩᱨᱟᱹᱭ ᱨᱮᱫᱚ ᱦᱩᱛᱤ ᱪᱟᱭᱟ ᱠᱚ ᱞᱟᱜᱟᱣ ᱟᱠᱟᱱᱟ, ᱥᱮ ᱚᱠᱟᱴᱟᱝ ᱫᱚ ᱞᱮᱞᱟᱰᱩᱨ ᱪᱟᱵᱟᱣ ᱟᱠᱟᱱᱟ, ᱥᱮ ᱥᱚ ᱥᱤᱲᱤᱡ ᱵᱚᱠᱚᱞ ᱵᱚᱰᱮ ᱫᱟᱜ ᱛᱮ᱾ ᱱᱚᱜᱼᱚ ᱱᱚᱝᱠᱟ ᱱᱟᱯᱟᱭ ᱠᱷᱚᱱ ᱥᱟᱶᱛᱟ ᱥᱟᱯᱷᱟᱭ ᱫᱚᱦᱚᱭ ᱞᱟᱹᱜᱤᱫ, ᱦᱚᱨ ᱯᱟᱸᱡᱟᱭ ᱞᱟᱹᱜᱤᱫ ᱜᱮ ᱫᱩᱲᱩᱵ ᱢᱤᱫᱚᱜ ᱟᱵᱚᱱ ᱚᱱᱟ ᱥᱩᱛᱟᱹᱱ ᱴᱟᱺᱰᱤ ᱨᱮ᱾ ᱥᱩᱛᱟᱹᱱ ᱴᱟᱺᱰᱤ ᱨᱮ᱾ ᱥᱮᱫᱟᱭ ᱟᱵᱚᱨᱮᱱ ᱯᱩᱨᱩᱫᱷᱩᱞ ᱠᱚ ᱥᱩᱛᱟᱹᱱ ᱴᱟᱺᱰᱤ ᱨᱮᱜᱮ ᱥᱟᱱᱛᱟᱲ ᱥᱟᱶᱛᱟ ᱨᱮᱭᱟᱜ ᱫᱷᱚᱨᱚᱢ ᱛᱷᱟᱱ ᱠᱟᱱᱟ᱾ ᱫᱷᱚᱨᱚᱢ ᱛᱷᱟᱱ ᱠᱟᱱᱟ᱾ ᱚᱱᱟᱛᱤᱧ ᱢᱮᱢᱮᱱ ᱠᱟᱱᱟ, ᱟᱵᱚᱣᱟᱜ ᱩᱯᱨᱩᱢ ᱵᱟᱧᱪᱟᱣ ᱫᱚᱦᱚᱭ ᱞᱟᱹᱜᱤᱫ, ᱟᱢᱟᱜ ᱥᱚᱢᱟᱡᱽ ᱵᱟᱧᱪᱟᱣ ᱫᱚᱦᱚᱭ ᱞᱟᱹᱜᱤᱫ, ᱟᱢᱟᱜ ᱫᱷᱚᱨᱚᱢ ᱵᱟᱧᱪᱟᱣ ᱞᱟᱹᱜᱤᱫ, ᱟᱢᱟᱜ ᱞᱟᱠᱪᱟᱨ ᱵᱟᱧᱪᱟᱣ ᱞᱟᱹᱜᱤᱫ ᱛᱮ ᱫᱮᱞᱟ ᱵᱚᱱ ᱥᱩᱛᱟᱹᱱ ᱴᱟᱺᱰᱤ᱾ ᱚᱠᱚᱭ ᱛᱟᱨᱟᱥ ᱵᱚᱭᱦᱟ? ᱦᱮᱸ, ᱵᱷᱟᱸᱰᱩ ᱫᱟ, ᱟᱹᱞᱤᱧ ᱜᱮ᱾ ᱟᱯᱮᱭᱟᱜ ᱯᱮᱱᱴ ᱡᱟᱢᱟ ᱦᱚᱭᱛᱮ ᱧᱩᱨᱦᱟᱹᱭᱮᱱ ᱠᱷᱟᱱ ᱫᱷᱩᱲᱤ ᱨᱮ ᱞᱩᱥᱩ ᱯᱩᱸᱰᱩ ᱪᱟᱵᱟᱭᱮᱱᱟ᱾ ᱟᱨᱮ, ᱦᱮᱸ, ᱚᱱᱟᱜᱮ ᱟᱹᱨᱩᱵ ᱯᱷᱟᱨᱪᱟ ᱠᱟᱛᱮᱧ ᱛᱟᱥᱮ ᱠᱟᱜ ᱠᱟᱱᱟ᱾ ᱢᱟ ᱚᱱᱛᱮ ᱨᱮ ᱫᱩᱲᱩᱵ ᱦᱟᱛᱟᱲᱚᱜ ᱵᱮᱱ, ᱪᱟᱞᱟᱜ ᱠᱟᱹᱱᱟᱹᱧ᱾ ᱦᱮᱸ, ᱦᱚᱯᱚᱱ, ᱦᱮᱸ, ᱤᱧ ᱪᱟᱞᱟᱜ ᱠᱟᱱᱟ᱾ ᱮᱞᱮᱭᱟ, ᱪᱮᱫ ᱠᱷᱚᱵᱚᱨ? ᱟᱸᱡᱚᱢᱮᱫ ᱛᱟᱦᱮᱸ ᱠᱟᱛᱷᱟ ᱥᱩᱛᱟᱹᱱ ᱴᱟᱺᱰᱤ ᱨᱮ ᱫᱤᱥᱚᱢ ᱤᱫᱩᱨ ᱥᱮ ᱪᱮᱫ? ᱟᱨᱮ, ᱱᱚᱣᱟ ᱠᱟᱛᱷᱟ ᱫᱚ ᱟᱞᱚᱢ ᱢᱮᱱᱟ ᱵᱷᱟᱸᱰᱚ ᱫᱟ᱾ ᱛᱮᱦᱮᱧ ᱡᱟᱦᱟᱸ ᱞᱮᱠᱟᱞᱤᱧ ᱧᱮᱞ ᱟᱹᱜᱩ ᱠᱮᱫᱟ, ᱚᱱᱟ ᱞᱮᱠᱟᱛᱮ ᱥᱟᱱᱛᱟᱲ ᱥᱟᱶᱛᱟ ᱥᱟᱹᱨᱤᱜᱮ ᱢᱟᱨᱟᱝ ᱵᱩᱨᱩ ᱦᱚᱦᱚ ᱛᱮᱠᱚ ᱫᱩᱞ ᱫᱩᱞᱟᱜ ᱠᱟᱱᱟ᱾ ᱫᱩᱞ ᱫᱩᱞᱟᱜ ᱠᱟᱱᱟ? ᱦᱮᱸ, ᱵᱷᱟᱸᱰᱚ ᱫᱟ᱾ ᱟᱨ ᱵᱟᱠᱷᱟᱱ ᱧᱮᱞ ᱢᱮ ᱩᱱᱠᱩᱣᱟᱜ ᱵᱮᱣᱨᱟ ᱥᱟᱠᱟᱢ᱾ ᱩᱠᱩᱨ, ᱫᱮᱥᱮ, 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 ᱫᱮᱥᱮ᱾ ᱡᱚᱦᱟᱨ, ᱡᱚᱦᱟᱨ, ᱢᱟᱨᱟᱝ ᱵᱩᱨᱩ, ᱡᱟᱦᱮᱨ ᱟᱭᱳ, ᱦᱤᱨᱞᱟᱹ, ᱢᱟᱱᱚᱛᱟᱱ ᱢᱟᱱᱚᱛᱤᱭᱟᱹ ᱠᱚ᱾ ᱥᱮᱫᱟᱭ ᱟᱵᱚ ᱥᱟᱶᱛᱟ ᱨᱮᱱ ᱯᱩᱨᱩᱫᱷᱩᱞ ᱠᱚᱠᱚ ᱞᱟᱹᱭ ᱦᱚᱴᱚ ᱟᱠᱟᱫᱟ, ᱡᱟᱹᱛ ᱨᱮᱭᱟᱜ ᱠᱷᱟᱢ ᱠᱷᱩᱱᱴᱤ ᱫᱚ ᱥᱚᱢᱟᱡᱽ᱾ ᱟᱨ ᱚᱱᱟ ᱥᱚᱢᱟᱡᱽ ᱨᱮᱭᱟᱜ ᱵᱷᱤᱛ ᱫᱚ ᱛᱤᱸᱜᱩ ᱛᱟᱦᱮᱱᱟ ᱞᱟᱹᱭ ᱞᱟᱠᱪᱟᱨ, ᱟᱹᱨᱤᱪᱟᱹᱞᱤ, ᱥᱮᱨᱣᱟ ᱫᱷᱚᱨᱚᱢ ᱪᱮᱛᱟᱱ ᱨᱮᱜᱮ᱾ ᱟᱵᱚᱨᱮᱱ ᱟᱹᱠᱤᱞ ᱵᱤᱨᱟᱹᱫᱟᱹᱞᱤ ᱠᱚ ᱛᱤᱱᱟᱹᱜ ᱡᱩᱜᱽ ᱡᱩᱜᱽ ᱥᱮᱨᱢᱟ ᱟᱯᱱᱟᱨᱟᱜ ᱦᱚᱲᱢᱚ ᱡᱤᱣᱤ ᱞᱮᱠᱟ ᱥᱮᱨᱣᱟ, ᱞᱟᱹᱭ ᱞᱟᱠᱪᱟᱨ, ᱟᱹᱨᱤᱪᱟᱹᱞᱤ ᱟᱨ ᱚᱱᱟ ᱵᱟᱧᱪᱟᱣ ᱫᱚᱦᱚᱭ ᱞᱟᱹᱜᱤᱫ ᱛᱮ ᱵᱮᱱᱟᱣ ᱞᱮᱫ ᱠᱚᱣᱟ ᱠᱚ ᱢᱟᱹᱡᱷᱤ ᱯᱟᱨᱜᱟᱱᱟ, ᱟᱛᱳ ᱢᱚᱬᱮ ᱦᱚᱲ᱾ ᱢᱮᱱᱠᱷᱟᱱ ᱥᱟᱶᱛᱟ ᱨᱮᱱᱟᱜ ᱞᱟᱹᱭ ᱞᱟᱠᱪᱟᱨ ᱟᱹᱨᱤᱪᱟᱹᱞᱤ ᱛᱮ ᱟᱞᱟᱜ ᱡᱟᱹᱲᱤ ᱱᱟᱹᱲᱤ ᱞᱮᱠᱟ ᱥᱟᱶᱛᱟ ᱨᱮᱱᱟᱜ ᱥᱟᱛᱮ ᱥᱟᱹᱲᱤᱢ ᱫᱟᱞᱚᱵ ᱠᱟᱛᱮ ᱩᱢᱩᱞ ᱫᱟᱱᱟᱝ ᱮᱫᱟᱭ ᱥᱟᱱᱛᱟᱲ ᱥᱟᱶᱛᱟ ᱨᱮᱱᱟᱜ ᱢᱩᱴᱷᱟᱹᱱ ᱜᱮ᱾ ᱛᱮᱦᱮᱧ ᱡᱩᱫᱤ ᱟᱵᱚ ᱵᱟᱝᱵᱚᱱ ᱛᱤᱸᱜᱩ ᱠᱮᱴᱮᱡᱚᱜᱼᱟ, ᱛᱟᱦᱞᱮ ᱠᱷᱟᱱ ᱟᱵᱚᱣᱟᱜ ᱢᱮᱫ ᱥᱟᱢᱟᱝ ᱨᱮᱜᱮ ᱩᱱᱩᱢ ᱟᱫᱚᱜᱼᱟ ᱥᱟᱱᱛᱟᱲ ᱧᱩᱛᱩᱢᱟᱱ ᱡᱟᱹᱛᱟᱜ ᱩᱯᱨᱩᱢ ᱰᱷᱚᱸᱜᱟ ᱫᱚ᱾ ᱚᱱᱟᱛᱤᱧ ᱢᱮᱢᱮᱱ ᱠᱟᱱᱟ, ᱟᱵᱚᱣᱟᱜ ᱩᱯᱨᱩᱢ ᱵᱟᱧᱪᱟᱣ ᱫᱚᱦᱚᱭ ᱞᱟᱹᱜᱤᱫ ᱛᱮ ᱫᱮᱞᱟ ᱵᱚᱱ ᱵᱟᱹᱭᱥᱟᱹᱠᱷ ᱠᱩᱱᱟᱹᱢᱤ ᱨᱮ ᱥᱩᱛᱟᱹᱱ ᱴᱟᱺᱰᱤ ᱨᱮ ᱢᱤᱫ ᱴᱷᱮᱱ ᱫᱩᱲᱩᱵ ᱯᱟᱱᱛᱮ ᱠᱟᱛᱮ ᱯᱟᱸᱡᱟ ᱜᱚᱴᱟᱭᱟᱵᱚᱱ ᱟᱵᱚᱣᱟᱜ ᱟᱜᱟᱢ ᱫᱤᱱ ᱨᱮᱭᱟᱜ ᱛᱟᱲᱟᱢ ᱦᱚᱨ᱾ ᱫᱤᱥᱟᱹᱭᱟᱵᱚᱱ ᱜᱩᱨᱩ ᱜᱚᱢᱠᱮᱭᱟᱜ ᱠᱟᱛᱷᱟ, ᱟᱢᱟᱜ ᱚᱲᱟᱜ ᱞᱟᱹᱜᱤᱫ, ᱟᱢᱟᱜ ᱚᱲᱟᱜ ᱞᱟᱹᱜᱤᱫ ᱚᱠᱚᱭ ᱦᱚᱸ ᱵᱟᱭ ᱧᱮᱞᱟᱭ, ᱟᱢ ᱜᱮᱢ ᱧᱮᱞᱟ᱾ ᱡᱚᱦᱟᱨ ᱥᱟᱞᱟᱜ, ᱤᱧ ᱜᱮ ᱢᱟᱨᱟᱝ ᱵᱩᱨᱩ ᱢᱩᱨᱢᱩ᱾ ᱳᱭ! ᱚᱠᱚᱭ ᱢᱟᱨᱟᱝ ᱵᱩᱨᱩ? ᱚᱠᱚᱭᱟᱜ ᱡᱟᱹᱛ ᱫᱷᱚᱨᱚᱢ? ᱛᱮᱦᱮᱧ ᱢᱟᱹᱱᱢᱤ ᱩᱯᱨᱩᱢ ᱫᱚ ᱢᱟᱹᱱᱢᱤ ᱞᱮᱠᱟ ᱛᱮᱜᱮ, ᱡᱟᱹᱛ ᱫᱷᱚᱨᱚᱢ ᱟᱛᱮ ᱫᱚ ᱵᱟᱝ᱾ ᱟᱨᱮ, ᱛᱮᱦᱮᱧ ᱡᱩᱫᱤ ᱟᱢᱟᱜ ᱡᱟᱹᱛ ᱫᱷᱚᱨᱚᱢ ᱞᱟᱹᱭ ᱞᱟᱠᱪᱟᱨ ᱯᱟᱹᱨᱥᱤ ᱛᱮᱢ ᱛᱟᱦᱮᱱᱟ, ᱛᱟᱦᱞᱮ ᱠᱷᱟᱱ? ᱛᱟᱦᱞᱮ ᱠᱷᱟᱱ ᱥᱟᱱᱛᱟᱲ ᱠᱚ ᱢᱮᱛᱟᱢᱟ ᱥᱟᱹᱨᱤ ᱜᱮ᱾ ᱢᱮᱱᱠᱷᱟᱱ ᱱᱚᱣᱟ ᱥᱚᱥᱱᱚᱜ ᱡᱩᱜᱽ ᱨᱮ ᱯᱟᱹᱣᱲᱤ ᱢᱤᱞᱟᱹᱣ ᱠᱟᱛᱮ ᱫᱚ ᱵᱟᱢ ᱞᱟᱦᱟ ᱠᱚᱜᱼᱟ᱾ ᱟᱨᱮ, ᱱᱤᱛᱚᱜᱟᱜ ᱡᱩᱜᱽ ᱨᱮ ᱯᱟᱹᱣᱲᱤ ᱢᱤᱞᱟᱹᱣ ᱠᱚ ᱞᱟᱦᱟ ᱠᱟᱛᱮ ᱞᱟᱦᱟᱜ ᱞᱟᱹᱜᱤᱫ ᱠᱷᱟᱱ ᱥᱮᱬᱟᱭ ᱢᱮ ᱤᱝᱨᱮᱡᱤ, ᱥᱮᱬᱟᱭ ᱢᱮ ᱵᱟᱝᱞᱟ, ᱥᱮᱬᱟᱭ ᱢᱮ ᱦᱤᱱᱫᱤ, ᱮᱢᱟᱱ ᱮᱢᱟᱱ ᱯᱟᱹᱨᱥᱤ ᱟᱨ ᱚᱱᱟ ᱨᱮᱭᱟᱜ ᱟᱹᱨᱤᱪᱟᱹᱞᱤ ᱠᱚ᱾ ᱢᱮᱱᱠᱷᱟᱱ ᱟᱵᱚ ᱥᱚᱢᱟᱡᱽ ᱨᱮᱱ ᱢᱟᱹᱡᱷᱤ ᱯᱟᱨᱜᱟᱱᱟ ᱥᱟᱶᱛᱟ ᱥᱩᱥᱟᱹᱨᱤᱭᱟᱹ ᱠᱚᱫᱚ ᱠᱚ ᱧᱮᱞ ᱦᱮᱣᱟ ᱟᱠᱟᱱᱟ ᱠᱚᱲᱟᱢ ᱫᱟᱹᱵᱤ ᱯᱮᱨᱮᱡ ᱠᱷᱚᱫᱟ᱾ ᱫᱚᱢᱮᱞ ᱫᱚᱢᱮᱞ ᱢᱟᱹᱭ ᱛᱟᱠᱚ, ᱫᱟᱹᱭ ᱛᱟᱠᱚ, ᱯᱟᱛᱟ ᱥᱮᱨᱮᱧ ᱥᱮᱨᱮᱧ ᱛᱮ ᱥᱤᱧ ᱟᱲᱟᱜ, ᱠᱟᱱᱛᱷᱟ ᱟᱲᱟᱜ ᱥᱤᱫ ᱟᱨ ᱛᱤᱠᱤᱱ ᱵᱮᱲᱟ ᱴᱷᱮᱠᱟᱣ ᱟᱛᱮ ᱜᱩᱨᱤᱡ ᱦᱟᱞᱟ᱾ ᱜᱩᱨᱤᱡ ᱦᱟᱞᱟ? ᱦᱮᱸ᱾ ᱟᱨ ᱠᱚᱲᱟ ᱠᱚ ᱟᱜᱼᱥᱟᱨ ᱵᱟᱴᱩᱞ ᱥᱟᱵ ᱠᱟᱛᱮ ᱪᱮᱬᱮ ᱴᱩᱴᱤ᱾ ᱢᱮᱱᱠᱷᱟᱱ ᱡᱚᱠᱷᱚᱱ ᱜᱮ ᱱᱩᱠᱩ ᱠᱚ ᱧᱮᱞ ᱮᱫᱟ ᱵᱟᱹᱵᱩ ᱢᱟᱹᱭ ᱛᱟᱠᱚᱣᱟᱜ ᱛᱤᱨᱮ ᱢᱳᱵᱟᱭᱤᱞ, ᱞᱮᱯᱴᱚᱯ, ᱠᱚᱢᱯᱩᱴᱟᱨ᱾ ᱟᱨᱮ ᱧᱮᱞ ᱛᱮᱜᱮ ᱠᱚ ᱢᱮᱱᱫᱟ ᱥᱟᱱᱛᱟᱲ ᱥᱚᱢᱟᱡᱽ ᱫᱚ ᱪᱟᱵᱟᱭᱮᱱᱟ᱾ ᱪᱟᱵᱟᱭᱮᱱᱟ᱾ ᱦᱤᱱᱫᱤ, ᱤᱝᱨᱮᱡᱤ ᱛᱮ ᱨᱚᱲ ᱞᱮᱠᱷᱟᱱ ᱜᱮ ᱥᱟᱱᱛᱟᱲ ᱯᱟᱹᱨᱥᱤ ᱫᱚ ᱪᱟᱵᱟᱭᱮᱱᱟ᱾ ᱪᱟᱵᱟᱭᱮᱱᱟ᱾ ᱟᱨᱮ ᱵᱚᱭᱦᱟ, ᱱᱚᱣᱟ ᱦᱟᱭ ᱦᱤᱞ ᱡᱩᱛᱟᱹ ᱟᱨ ᱡᱤᱱᱥ ᱯᱮᱱᱴ ᱦᱚᱨᱚᱜ ᱠᱟᱛᱮ ᱰᱮᱱᱥ᱾ ᱰᱮᱱᱥ᱾ ᱟᱨᱮ ᱰᱮᱱᱥ ᱧᱮᱞ ᱛᱮᱜᱮ ᱠᱚ ᱢᱮᱱᱫᱟ ᱥᱟᱱᱛᱟᱲ ᱞᱟᱠᱪᱟᱨ ᱫᱚ ᱪᱟᱵᱟᱭᱮᱱᱟ᱾ ᱪᱟᱵᱟᱭᱮᱱᱟ᱾ ᱢᱮᱱᱠᱷᱟᱱ ᱩᱱᱠᱩ ᱢᱟᱱᱚᱛᱟᱱ ᱠᱚ, ᱩᱱᱠᱩ ᱢᱟᱱᱚᱛᱟᱱ ᱠᱚ ᱠᱚ ᱛᱤᱸᱜᱩ ᱠᱟᱱᱟ ᱥᱚᱥᱱᱚᱜ ᱥᱟᱜᱟᱲ ᱨᱮᱭᱟᱜ ᱪᱟᱠ᱾ ᱪᱟᱠ? ᱦᱮᱸ᱾ ᱤᱧ ᱫᱚ ᱱᱚᱝᱠᱟᱧ ᱢᱮᱱᱫᱟ ᱵᱷᱟᱱᱰᱚ ᱫᱟ᱾ ᱪᱮᱫ ᱞᱮᱠᱟ? ᱱᱩᱠᱩ ᱢᱟᱱᱚᱛᱟᱱ ᱠᱚᱫᱚ ᱥᱟᱱᱛᱟᱲ ᱥᱚᱢᱟᱡᱽ ᱞᱟᱦᱟ ᱤᱫᱤ ᱨᱮᱭᱟᱜ ᱠᱟᱛᱷᱟ ᱠᱚ ᱞᱟᱹᱭ ᱮᱫᱟ᱾ ᱟᱪᱪᱷᱟ᱾ ᱢᱮᱱᱠᱷᱟᱱ ᱱᱩᱠᱩᱣᱟᱜ ᱞᱟᱹᱭ ᱫᱚ ᱞᱟᱦᱟ ᱥᱮᱫ ᱫᱚ ᱵᱟᱝ, ᱛᱟᱭᱚᱢ ᱥᱮᱫ ᱞᱟᱦᱟ ᱪᱟᱞᱟᱜ ᱠᱟᱱᱟ᱾ ᱛᱟᱭᱚᱢ ᱥᱮᱫ? ᱟᱨᱮ, ᱱᱚᱣᱟ ᱠᱟᱛᱷᱟ ᱫᱚ ᱢᱟᱲᱟᱝ ᱥᱟᱱᱟᱢ ᱢᱟᱹᱱᱢᱤ ᱠᱚ ᱵᱟᱲᱟᱭᱟ, ᱵᱷᱟᱱᱰᱚ ᱫᱟ᱾ ᱪᱮᱫ ᱠᱟᱛᱷᱟ? ᱵᱷᱟᱱᱰᱚ ᱟᱭᱩᱨ ᱥᱩᱛᱩᱜ ᱛᱮᱜᱮ ᱛᱮᱦᱮᱧ ᱥᱟᱱᱛᱟᱲ ᱥᱟᱶᱛᱟ ᱱᱩᱱᱟᱹᱜ ᱠᱚ ᱞᱟᱦᱟ ᱟᱠᱟᱱᱟ᱾ ᱟᱪᱪᱷᱟ᱾ ᱢᱮᱱᱠᱷᱟᱱ ᱩᱱᱠᱩ ᱥᱟᱶᱛᱟ ᱥᱩᱥᱟᱹᱨᱤᱭᱟᱹ ᱠᱚᱣᱟᱜ ᱢᱟᱹᱱ ᱢᱟᱹᱪᱤ ᱨᱮᱱᱟᱜ ᱠᱚ ᱯᱩᱨᱟᱹ ᱨᱟᱹᱯᱩᱫ ᱨᱚᱪᱚᱫ ᱟᱠᱟᱱ ᱞᱮᱠᱟ ᱠᱚ ᱟᱹᱭᱠᱟᱹᱣᱟ᱾ ᱟᱨᱮ ᱥᱟᱞᱟ ᱠᱚ ᱡᱟᱢ ᱠᱚ ᱪᱩᱢ ᱠᱚ ᱭᱟ᱾ ᱟᱨᱮ, ᱚᱱᱟ ᱠᱷᱟᱹᱛᱤᱨ ᱜᱮ ᱛᱚ ᱛᱮᱦᱮᱧ ᱫᱤᱥᱩᱣᱟᱹ ᱢᱤᱫ ᱫᱤᱥᱩᱣᱟᱹ ᱢᱤᱫ᱾ ᱟᱨ ᱱᱚᱣᱟ ᱟᱵᱚᱣᱟᱜ ᱛᱟᱲᱟᱢ ᱰᱟᱦᱟᱨ ᱨᱮ ᱡᱟᱦᱟᱸᱭ ᱠᱚ ᱡᱟᱸᱜᱮ ᱫᱟᱨᱟᱢᱚᱜ ᱠᱟᱱᱟ, ᱚᱱᱟ ᱵᱤᱨᱩᱫᱽ ᱨᱮ ᱛᱮᱦᱮᱧ ᱡᱩᱫᱤ ᱟᱵᱚ ᱪᱮᱫ ᱦᱚᱸ ᱵᱟᱵᱚᱱ ᱪᱤᱠᱟᱹᱭᱟ, ᱟᱵᱚ ᱫᱚ ᱟᱨᱚ ᱥᱮᱫᱟᱭ ᱡᱩᱜᱽ ᱨᱮ ᱵᱚᱱ ᱛᱟᱦᱮᱱ ᱫᱚ ᱵᱷᱟᱱᱰᱚ ᱫᱟ᱾ ᱮᱭ, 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 ᱵᱟᱹᱵᱩ! ᱟᱨᱮ, ᱱᱩᱭ ᱴᱟᱣᱟᱨ ᱠᱷᱩᱱᱴᱤ ᱞᱮᱠᱟᱱ ᱠᱚᱲᱟ ᱛᱟᱦᱮᱱ ᱛᱩᱞᱩᱡ ᱢᱚᱴᱷᱮ ᱟᱞᱚᱵᱮᱱ ᱪᱤᱱᱛᱟᱹᱭᱟ᱾ ᱵᱟᱹᱞᱤᱧ ᱪᱤᱱᱛᱟᱹᱭᱟ᱾ ᱦᱮᱸ, ᱱᱩᱠᱩ ᱫᱚ ᱣᱟᱨᱱᱤᱝ ᱮᱢᱟ ᱠᱚ ᱦᱩᱭᱩᱜᱼᱟ᱾ ᱪᱮᱫ ᱣᱟᱨᱱᱤᱝ? ᱟᱯᱮ ᱫᱚ ᱡᱟᱹᱛ ᱫᱷᱚᱨᱚᱢ ᱞᱟᱹᱭ ᱞᱟᱠᱪᱟᱨ ᱥᱮᱨᱣᱟ ᱨᱮᱭᱟᱜ ᱠᱟᱱᱟ ᱞᱟᱹᱭ ᱯᱮ᱾ ᱟᱪᱪᱷᱟ᱾ ᱢᱮᱱᱠᱷᱟᱱ ᱚᱱᱟ ᱫᱚ ᱟᱯᱮ ᱥᱩᱢᱩᱝ ᱞᱟᱹᱜᱤᱫ ᱛᱮᱜᱮ᱾ ᱟᱪᱪᱷᱟ᱾ ᱛᱟᱢᱟᱢ ᱥᱟᱱᱛᱟᱲ ᱞᱟᱹᱜᱤᱫ ᱫᱚ ᱵᱟᱝ᱾ ᱟᱨᱮ, ᱮᱱᱛᱮ ᱨᱮᱦᱚᱸ ᱡᱩᱫᱤ ᱵᱟᱝ ᱠᱚ ᱵᱟᱛᱟᱣᱟ ᱟᱵᱚᱣᱟᱜ ᱠᱟᱛᱷᱟ, ᱛᱟᱦᱞᱮ ᱠᱷᱟᱱ? ᱛᱟᱦᱞᱮ ᱠᱷᱟᱱ ᱚᱱᱟ ᱡᱩᱞ ᱨᱟᱠᱟᱵ ᱟᱵᱚᱱ᱾ ᱩᱛᱟᱹᱨ ᱴᱟᱺᱰᱤ ᱨᱮ ᱥᱮᱸᱜᱮᱞ᱾ ᱫᱟᱜᱟᱣ, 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 ᱫᱟᱜᱟᱣ᱾ ᱛᱮᱦᱮᱧ ᱡᱟᱦᱟᱸ ᱥᱮᱱ ᱜᱮᱢ ᱟᱸᱡᱚᱢ, ᱫᱤᱥᱩᱣᱟᱹ ᱡᱩᱢᱤᱫ ᱟᱲᱟᱝ, ᱰᱷᱟᱠ ᱴᱟᱢᱟᱠ ᱥᱟᱠᱣᱟ ᱥᱟᱰᱮ ᱛᱮ ᱫᱩᱞ ᱫᱩᱞᱟᱜ ᱠᱟᱱᱟ ᱥᱟᱱᱛᱟᱲ ᱥᱟᱶᱛᱟ ᱨᱮᱱᱟᱜ ᱵᱟᱠᱷᱳᱞ ᱵᱩᱱᱤᱭᱟᱹᱫ᱾ ᱱᱚᱝᱠᱟᱱ ᱫᱤᱱ ᱫᱚ ᱡᱟᱹᱱᱤᱡ ᱥᱟᱱᱛᱟᱲ ᱥᱟᱶᱛᱟ ᱨᱮᱫᱚ ᱵᱤᱨ ᱵᱟᱱᱴᱟ ᱥᱤᱫᱩ ᱠᱟᱹᱱᱦᱩ ᱛᱟᱹᱠᱤᱱᱟᱜ ᱦᱚᱦᱚ ᱛᱮ ᱦᱩᱭ ᱞᱮᱱᱟ᱾ ᱟᱨ ᱛᱮᱦᱮᱧ ᱢᱟᱨᱟᱝ ᱵᱩᱨᱩᱣᱟᱜ ᱜᱤᱨᱟᱹᱛᱮ ᱯᱩᱦᱩ ᱞᱮᱠᱟ ᱫᱚᱢᱮᱞ ᱫᱚᱢᱮᱞ ᱠᱚ ᱥᱚᱦᱚᱨ ᱥᱮᱴᱮᱨᱚᱜ ᱠᱟᱱᱟ ᱚᱱᱟ ᱥᱩᱛᱟᱹᱱ ᱴᱟᱺᱰᱤ ᱛᱮ᱾ ᱥᱟᱶᱛᱟ ᱨᱮᱱᱟᱜ ᱞᱟᱹᱭ ᱞᱟᱠᱪᱟᱨ, ᱫᱷᱚᱨᱚᱢ ᱠᱚᱨᱚᱢ ᱟᱹᱨᱤᱪᱟᱹᱞᱤ ᱵᱟᱠᱷᱨᱟ ᱛᱮ ᱢᱤᱫ ᱫᱤᱥᱚᱢ ᱢᱤᱫᱩᱱ ᱫᱚᱦᱚ ᱦᱩᱭ᱾ ᱟᱨ ᱱᱟᱯᱟᱭ ᱠᱟᱛᱷᱟ ᱛᱚ ᱵᱟᱵᱟ᱾ ᱟᱨ ᱦᱚᱯᱚᱱ ᱵᱟ, ᱦᱮᱸ᱾ ᱚᱱᱟ ᱠᱷᱟᱹᱛᱤᱨ ᱛᱮᱜᱮ ᱟᱢ ᱦᱚᱸ ᱜᱤᱨᱟᱹᱣ ᱟᱢ ᱠᱟᱱᱟ᱾ ᱦᱮᱸ, ᱱᱟᱯᱟᱭ ᱠᱟᱛᱷᱟ᱾ ᱟᱨ ᱦᱚᱯᱚᱱ ᱵᱟ, ᱥᱟᱹᱛ ᱠᱟᱛᱮ ᱟᱢ ᱦᱚᱸ ᱪᱟᱞᱟᱜ ᱢᱮ᱾ ᱦᱳᱭ ᱵᱟᱹᱵᱩ, ᱮᱠᱫᱚᱢ ᱤᱧ ᱪᱟᱞᱟᱜᱼᱟ᱾ ᱦᱚᱯᱚᱱ ᱵᱟ, ᱦᱮᱸ᱾ ᱡᱚᱦᱟᱨ ᱟᱛᱟᱝ ᱢᱮ᱾ ᱦᱳᱭ ᱵᱟᱹᱵᱩ᱾ ᱵᱮᱥ ᱵᱮᱥ ᱛᱮ ᱟᱢᱟᱜ ᱠᱟᱹᱢᱤ ᱥᱤᱵᱤᱞᱚᱜ ᱛᱟᱢ ᱢᱟ, ᱱᱚᱣᱟ ᱟᱸᱥ ᱫᱚᱦᱚ ᱠᱟᱛᱮ ᱢᱟᱨᱟᱝ ᱵᱩᱨᱩ, ᱡᱟᱦᱮᱨ ᱟᱭᱳ ᱟᱨ ᱥᱟᱱᱟᱢ ᱥᱟᱱᱛᱟᱲ ᱵᱚᱭᱦᱟ ᱢᱤᱥᱤ ᱠᱚᱨᱮᱱ ᱵᱚᱸᱜᱟ ᱵᱩᱨᱩ ᱠᱚᱴᱷᱮᱱ ᱥᱟᱹᱜᱩᱱ ᱟᱥᱤᱥ ᱤᱧ ᱠᱷᱚᱡᱚᱜ ᱠᱟᱱᱟ᱾ ᱦᱳᱭ ᱦᱚᱯᱚᱱ ᱵᱟ᱾ ᱱᱚᱝᱠᱟᱱ ᱥᱟᱹᱜᱩᱱ ᱢᱟᱦᱟ ᱨᱮ ᱢᱟᱨᱟᱝ ᱵᱩᱨᱩᱣᱟᱜ ᱫᱷᱚᱨᱚᱢ ᱧᱩᱛᱩᱢ ᱟᱜᱼᱥᱟᱨ ᱪᱟᱞᱟᱢ ᱠᱟᱱᱟ᱾ ᱱᱚᱣᱟ ᱫᱚ ᱚᱱᱟ ᱢᱤᱫᱩᱱ ᱨᱮ ᱩᱱᱠᱩ ᱫᱤᱥᱚᱢ ᱦᱚᱲ ᱥᱟᱢᱟᱝ ᱨᱮ ᱱᱚᱣᱟ ᱨᱮᱱᱟᱜ ᱢᱟᱹᱱ ᱢᱚᱦᱚᱛ ᱨᱮᱱᱟᱜ ᱠᱟᱛᱷᱟ ᱱᱟᱯᱟᱭ ᱴᱷᱤᱠ ᱵᱩᱡᱽ ᱟᱠᱚ ᱢᱮ᱾ ᱦᱳᱭ ᱦᱚᱯᱚᱱ ᱵᱟᱧ ᱞᱟᱹᱭ ᱵᱩᱡᱷᱟᱹᱣ ᱟᱠᱟᱫ᱾ ᱥᱟᱵ ᱢᱮ᱾ ᱫᱮᱱ᱾ ᱮᱭ ᱦᱚᱯᱚᱱ ᱵᱟ! ᱟᱨᱮ, ᱱᱚᱣᱟ ᱫᱚ ᱪᱮᱫ ᱮᱢ ᱪᱤᱠᱟᱹᱭᱮᱫᱟ? ᱱᱚᱣᱟ ᱛᱟᱠᱚ ᱵᱚᱝᱥᱚ ᱨᱮ ᱥᱟᱱᱟᱢ ᱢᱩᱲᱤ ᱠᱟ ᱚᱫᱷᱤᱠᱟᱨ ᱢᱮᱱᱟᱜᱼᱟ᱾ ᱟᱨ ᱛᱮᱦᱮᱧ ᱱᱩᱭ ᱱᱚᱣᱟ ᱪᱤᱠᱟᱹᱛᱮᱢ ᱪᱟᱞ ᱫᱟᱲᱮᱣᱟᱭ ᱠᱟᱱᱟᱢ? ᱪᱤᱠᱟᱹᱛᱮ? ᱵᱟᱝ ᱭᱟ ᱵᱟᱹᱵᱩ, ᱵᱟᱝ᱾ ᱱᱚᱣᱟ ᱫᱚ ᱫᱤᱥᱚᱢ ᱵᱷᱤᱛᱤᱨ ᱨᱮ ᱱᱚᱣᱟ ᱨᱮᱱᱟᱜ ᱢᱟᱹᱱ ᱢᱚᱦᱚᱛ ᱨᱮᱱᱟᱜ ᱠᱟᱛᱷᱟᱭ ᱞᱟᱹᱭ ᱯᱟᱥᱱᱟᱣ ᱟᱠᱚᱣᱟ᱾ ᱟᱨᱮ, ᱛᱤᱱᱟᱹᱜ ᱫᱤᱥᱚᱢ ᱫᱤᱥᱚᱢ ᱨᱮᱱ ᱢᱟᱹᱡᱷᱤ ᱯᱟᱨᱜᱟᱱᱟ, ᱥᱟᱶᱛᱟ ᱥᱩᱥᱟᱹᱨᱤᱭᱟᱹ ᱠᱚ ᱦᱮᱡ ᱥᱮᱴᱮᱨᱚᱜ ᱠᱟᱱᱟ᱾ ᱟᱨᱮ, ᱩᱱᱠᱩ ᱥᱟᱢᱟᱝ ᱨᱮ ᱟᱵᱚᱣᱟᱜ ᱫᱷᱚᱨᱚᱢ ᱥᱟᱯᱷᱟ ᱢᱚᱛᱚ ᱞᱟᱜᱟᱜ ᱜᱮᱭᱟ᱾ ᱚᱠᱚᱭ ᱢᱟᱹᱡᱷᱤ ᱯᱟᱨᱜᱟᱱᱟ? ᱚᱠᱚᱭ ᱥᱟᱶᱛᱟ ᱥᱩᱥᱟᱹᱨᱤᱭᱟᱹ ᱠᱟᱛᱷᱟᱢ ᱞᱟᱹᱭ ᱫᱟ, ᱦᱚᱯᱚᱱ ᱵᱟ? ᱵᱟᱹᱵᱩ! ᱟᱨᱮ, ᱡᱟᱦᱟᱸᱭ ᱠᱚᱫᱚ ᱰᱟᱹᱱ ᱴᱤᱯᱩ ᱨᱟᱺᱰᱤ ᱪᱷᱟᱹᱰᱤ ᱵᱤᱪᱟᱹᱨ ᱠᱟᱛᱮ ᱛᱚᱦᱚᱵ ᱛᱚᱦᱚᱵ ᱯᱷᱩᱨᱟᱹᱱᱴᱟ ᱠᱚ ᱡᱚᱢ ᱫᱟ᱾ ᱵᱟᱹᱵᱩ! ᱱᱩᱠᱩ, ᱟᱨᱮ, ᱱᱩᱠᱩ ᱜᱮᱛᱚ ᱠᱚ ᱦᱩᱭᱩᱜ ᱠᱟᱱᱟ ᱦᱚᱯᱚᱱ ᱵᱟ ᱥᱟᱶᱛᱟ ᱦᱩᱛᱤ ᱫᱚ᱾ ᱵᱟᱹᱵᱩ! ᱱᱩᱠᱩ ᱜᱮᱛᱚ ᱠᱚ ᱡᱚᱢ ᱪᱟᱵᱟ ᱠᱮᱫᱟ ᱦᱚᱯᱚᱱ ᱵᱟ ᱥᱚᱢᱟᱡᱽ ᱨᱮᱱᱟᱜ ᱵᱤᱥᱤᱡᱟ᱾ ᱵᱷᱟᱱᱰᱚ! ᱤᱧ ᱧᱩᱛᱩᱢ ᱠᱟᱛᱮ ᱡᱟᱦᱟᱸ ᱛᱤᱱᱟᱹᱜ ᱨᱚᱲ ᱢᱟᱜᱟᱞᱤᱭᱟ, ᱨᱚᱲ ᱨᱚᱲ ᱢᱮ᱾ 100 ᱵᱟᱨ ᱨᱚᱲᱟᱭᱟ᱾ ᱢᱮᱱᱠᱷᱟᱱ ᱥᱚᱢᱟᱡᱽ ᱨᱮᱱ ᱢᱟᱹᱱᱟᱱ ᱢᱟᱹᱡᱷᱤ ᱯᱟᱨᱜᱟᱱᱟ ᱠᱚ ᱨᱚᱲ ᱪᱷᱤᱲᱤ ᱞᱮᱠᱟᱱ ᱦᱚᱲ ᱫᱚᱢ ᱵᱟᱝ ᱠᱟᱱᱟᱭᱟ᱾ ᱦᱳᱭ ᱵᱟᱹᱵᱩ, ᱵᱟᱝ ᱠᱟᱱᱟ ᱢᱮᱭᱟ᱾ ᱵᱟᱰᱟᱭ ᱠᱟᱜ ᱢᱮ, ᱥᱚᱢᱟᱡᱽ ᱨᱮᱱᱟᱜ ᱟᱹᱨᱤᱪᱟᱹᱞᱤ, ᱥᱮᱨᱣᱟ ᱫᱷᱚᱨᱚᱢ ᱟᱨ ᱞᱟᱠᱪᱟᱨ ᱪᱮᱛᱟᱱ ᱨᱮᱜᱮ ᱛᱤᱸᱜᱩ ᱛᱟᱦᱮᱱᱟ ᱥᱚᱢᱟᱡᱽ ᱨᱮᱭᱟᱜ ᱠᱷᱟᱢ ᱠᱷᱩᱱᱴᱤ ᱫᱚ᱾ ᱟᱨ ᱚᱱᱟ ᱨᱮᱱ ᱠᱷᱟᱢ ᱠᱷᱩᱱᱴᱤ ᱫᱚᱠᱚ ᱦᱩᱭᱩᱜ ᱠᱟᱱᱟ ᱟᱵᱚᱨᱮᱱ ᱢᱟᱹᱡᱷᱤ ᱯᱟᱨᱜᱟᱱᱟ ᱠᱚ᱾ ᱦᱳᱭ ᱵᱟᱹᱵᱩ, ᱢᱟᱹᱡᱷᱤ ᱯᱟᱨᱜᱟᱱᱟ ᱠᱚ᱾ ᱞᱟᱸᱫᱟ ᱦᱚᱪᱚ ᱠᱤᱫᱤᱧᱟᱢ ᱢᱟᱨᱟᱝ ᱵᱩᱨᱩ, ᱞᱟᱸᱫᱟ ᱦᱚᱪᱚ ᱠᱤᱫᱤᱧᱟᱢ᱾ ᱟᱨᱮ, ᱱᱤᱡᱮᱨᱟᱜ ᱡᱟᱹᱛ ᱫᱷᱚᱨᱚᱢ ᱦᱚᱵᱚᱨ ᱠᱟᱛᱮ ᱡᱟᱦᱟᱸᱭ ᱢᱮᱱᱟᱜ ᱠᱚᱣᱟ, ᱩᱱᱠᱩ ᱧᱮᱞ ᱠᱚᱢ, ᱵᱟᱨ ᱢᱮᱫ ᱛᱮ ᱞᱩᱰᱩ ᱞᱩᱰᱩ᱾ ᱦᱮᱸ, ᱧᱮᱞ ᱟᱠᱟᱫ ᱠᱚᱣᱟ᱾ ᱥᱟᱱᱟᱢ ᱠᱚ ᱴᱷᱤᱠᱟᱹ ᱠᱟᱛᱮ ᱧᱮᱞ ᱠᱚᱢ᱾ ᱟᱨᱮ, ᱱᱤᱡᱮᱨᱟᱜ ᱡᱟᱹᱛ ᱫᱷᱚᱨᱚᱢ ᱦᱚᱵᱚᱨ ᱠᱟᱛᱮ ᱡᱟᱦᱟᱸᱭ ᱢᱮᱱᱟᱜ ᱠᱚᱣᱟ, ᱩᱱᱠᱩ ᱧᱮᱞ ᱠᱚᱢ᱾ ᱟᱱᱫᱟᱢᱟᱱ ᱨᱮᱱ ᱡᱟᱨᱣᱟ, ᱚᱝᱠᱮ ᱥᱮᱱᱴᱤᱱᱮᱞᱤ, ᱧᱮᱞ ᱠᱚᱢ ᱯᱟᱯᱩᱣᱟ, ᱱᱤᱭᱩ ᱜᱤᱱᱤ ᱨᱮᱱ ᱨᱮᱱ ᱫᱟᱱᱤ ᱴᱨᱟᱭᱤᱵᱽ, ᱧᱮᱞ ᱠᱚᱢ ᱩᱛᱛᱚᱨ ᱵᱚᱝᱜᱚ ᱨᱮᱱ ᱴᱳᱴᱳ, ᱡᱟᱦᱟᱸᱭ ᱠᱚᱫᱚ ᱥᱚᱥᱱᱚᱜ ᱨᱮᱭᱟᱜ ᱡᱩᱜᱽ ᱨᱮᱦᱚᱸ ᱱᱤᱛ ᱦᱚᱸ ᱵᱩᱨᱩ ᱨᱮᱱ ᱡᱤᱵᱽ ᱡᱤᱭᱟᱹᱞᱤ ᱞᱮᱠᱟ ᱵᱩᱨᱩ ᱨᱮᱱᱟᱜ ᱵᱩᱨᱩ ᱰᱷᱚᱸᱰᱚᱨ ᱨᱮᱜᱮ᱾ ᱛᱮᱦᱮᱧ ᱥᱚᱢᱟᱡᱽ ᱨᱮᱱᱟᱜ ᱫᱩᱠ ᱦᱟᱞᱚᱛ ᱧᱮᱞ ᱠᱟᱛᱮ, ᱦᱟᱭ, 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 ᱟᱢ ᱞᱮᱠᱟᱱ ᱥᱩᱥᱟᱹᱨᱤᱭᱟᱹ ᱢᱮᱫ ᱠᱷᱚᱱ ᱢᱮᱫ ᱫᱟᱜ ᱡᱚᱨᱚᱜ ᱠᱟᱱ ᱛᱟᱠᱚᱣᱟ᱾ ᱥᱚᱢᱟᱡᱽ ᱨᱮᱱ ᱢᱟᱹᱡᱷᱤ ᱯᱟᱨᱜᱟᱱᱟ ᱡᱤᱣᱤ ᱞᱚᱜ ᱠᱟᱱ ᱛᱟᱠᱚᱣᱟ᱾ ᱢᱮᱱᱠᱷᱟᱱ ᱱᱩᱱᱟᱹᱜ ᱥᱟᱭ ᱥᱟᱭ, ᱱᱩᱱᱟᱹᱜ ᱞᱟᱠᱷ ᱞᱟᱠᱷ ᱵᱟᱹᱵᱩ ᱢᱟᱹᱭ ᱛᱟᱠᱚ ᱟᱵᱚ ᱥᱚᱢᱟᱡᱽ ᱨᱮᱱ ᱠᱟᱹᱣᱰᱤ ᱚᱵᱷᱟᱵ ᱛᱮ ᱥᱤᱠᱷᱱᱟᱹᱛ ᱨᱮᱭᱟᱜ ᱦᱚᱨ ᱰᱟᱦᱟᱨ ᱮᱴᱮᱫ ᱮᱥᱮᱫᱚᱜ ᱠᱟᱱ ᱛᱟᱠᱚᱣᱟ᱾ ᱱᱚᱣᱟ ᱨᱮᱭᱟᱜ ᱛᱚ ᱢᱤᱫ ᱫᱤᱱ ᱦᱚᱸ ᱫᱤᱥᱟᱹ ᱢᱤᱫ ᱫᱤᱱ ᱵᱟᱢ ᱫᱚᱦᱚ ᱞᱮᱫᱟ᱾ ᱱᱩᱱᱟᱹᱜ ᱦᱟᱡᱟᱨ ᱦᱟᱡᱟᱨ ᱰᱟᱠᱛᱟᱨ ᱤᱧᱡᱤᱱᱤᱭᱟᱨ ᱢᱮᱱᱟᱜ ᱠᱚᱣᱟ ᱟᱵᱚ ᱥᱚᱢᱟᱡᱽ ᱨᱮ, ᱱᱩᱠᱩ ᱛᱮ ᱵᱤᱨᱩᱫᱷ ᱪᱮᱫ ᱢᱤᱫ ᱮᱱᱮᱢ ᱢᱮᱱᱟᱜ ᱛᱟᱠᱚᱣᱟ ᱡᱮ ᱥᱟᱱᱛᱟᱲ ᱥᱚᱢᱟᱡᱽ ᱨᱮᱱ ᱢᱟᱹᱡᱷᱤ ᱯᱟᱨᱜᱟᱱᱟ ᱠᱚᱣᱟᱜ? ᱞᱟᱹᱭ ᱠᱮᱭᱟᱢ, ᱞᱟᱹᱭ ᱠᱮᱭᱟᱢ ᱱᱚᱝᱠᱟᱱ ᱥᱩᱥᱟᱹᱨᱤᱭᱟᱹ ᱜᱚᱢᱠᱮ᱾ ᱦᱮᱸ, ᱵᱚᱫᱚᱞ ᱢᱮᱭᱟ᱾ ᱵᱟᱰᱟᱭ ᱠᱟᱜ ᱢᱮ, ᱥᱟᱱᱛᱟᱲ ᱨᱮᱱ ᱟᱹᱠᱤᱞ ᱵᱤᱨᱟᱹᱫᱟᱹᱞᱤ ᱠᱚ ᱡᱩᱜᱽ ᱠᱷᱚᱱ ᱡᱩᱜᱽ, ᱯᱤᱲᱦᱤ ᱠᱷᱚᱱ ᱯᱤᱲᱦᱤ ᱟᱵᱚᱣᱟᱜ ᱩᱯᱨᱩᱢ ᱨᱮᱱᱟᱜ ᱢᱩᱨᱟᱹᱭ, ᱟᱵᱚᱣᱟᱜ ᱥᱚᱢᱟᱡᱽ ᱨᱮᱱᱟᱜ ᱛᱟᱲᱟᱢ ᱦᱚᱨ ᱨᱮᱠᱚ ᱛᱤᱸᱜᱩ ᱛᱟᱦᱮᱸ ᱟᱠᱟᱱᱟ᱾ ᱢᱮᱱᱠᱷᱟᱱ ᱛᱮᱦᱮᱧ ᱧᱮᱞᱚᱜ ᱠᱟᱱᱟ, ᱡᱟᱦᱟᱸ ᱦᱤᱦᱤᱲᱤ ᱯᱤᱯᱤᱲᱤ ᱠᱷᱚᱱ ᱪᱟᱹᱭ ᱪᱟᱢᱯᱟᱢ ᱠᱷᱚᱡᱽ ᱠᱟᱱᱟ, ᱥᱟᱥᱟᱝ ᱵᱮᱰᱟ ᱮᱢᱟᱱ ᱮᱢᱟᱱ ᱫᱤᱥᱚᱢ ᱥᱟᱸᱜᱷᱟᱨ ᱯᱟᱨᱚᱢ ᱠᱟᱛᱮ ᱟᱯᱱᱟᱨᱟᱜ ᱡᱟᱹᱛ ᱫᱷᱚᱨᱚᱢ ᱥᱮᱨᱣᱟ ᱞᱟᱠᱪᱟᱨ ᱵᱷᱚᱜᱽ ᱥᱚᱸᱜᱮ ᱞᱮᱫ ᱛᱮ ᱱᱤᱛ ᱦᱚᱸ ᱟᱵᱚ ᱫᱚ ᱥᱟᱱᱛᱟᱲ ᱠᱟᱱᱟ ᱵᱚᱱ᱾ ᱦᱳᱭ ᱵᱟᱹᱵᱩ, ᱥᱟᱱᱛᱟᱲ ᱠᱟᱱᱟ᱾ ᱡᱟᱦᱟᱸ ᱨᱮᱱᱟᱜ ᱠᱩᱲᱟᱹᱭ ᱞᱮᱠᱟᱛᱮ ᱟᱵᱚ ᱫᱚ ᱵᱷᱟᱨᱚᱛ ᱨᱮᱱ ᱟᱹᱫᱤᱢ ᱟᱹᱫᱤᱵᱟᱹᱥᱤ ᱜᱮ ᱟᱹᱫᱤᱵᱟᱹᱥᱤ, ᱡᱟᱦᱟᱸᱭ ᱟᱹᱫᱤᱵᱟᱹᱥᱤ ᱥᱚᱨᱠᱟᱨᱟᱜ ᱥᱩᱡᱳᱜᱽ ᱥᱩᱵᱤᱫᱷᱟ ᱧᱟᱢ ᱠᱟᱛᱮ ᱨᱮᱦᱚᱸ ᱱᱩᱱᱟᱹᱜ ᱥᱟᱭ ᱥᱟᱭ ᱰᱟᱠᱛᱟᱨ ᱤᱧᱡᱤᱱᱤᱭᱟᱨ ᱠᱚ ᱦᱩᱭ ᱠᱟᱱᱟ᱾ ᱦᱟᱺᱰᱤ ᱵᱷᱟᱹᱴᱤ ᱨᱮᱜᱮ ᱟᱨ ᱩᱱᱠᱩ ᱛᱮᱦᱮᱧ ᱢᱟᱱᱚᱛᱟᱱ ᱥᱚᱢᱟᱡᱽ ᱠᱟᱹᱨᱤᱜᱚᱞ ᱠᱚ, ᱡᱟᱦᱟᱸᱭ ᱫᱚ ᱟᱵᱚ ᱩᱯᱨᱩᱢ ᱠᱚ ᱡᱤᱭᱟᱹᱲ ᱫᱚᱦᱚ ᱟᱠᱟᱫᱟ, ᱩᱱᱠᱩ ᱨᱚᱲ ᱛᱮ ᱞᱟᱡᱟᱣ ᱵᱟᱢ ᱵᱩᱡᱷᱟᱹᱣ ᱮᱫᱟ? ᱦᱳᱭ᱾ ᱢᱟᱨᱟᱝ ᱵᱩᱨᱩ, ᱫᱚᱦᱚ ᱠᱟᱛᱟᱢ ᱟᱢᱟᱜ ᱡᱟᱹᱛ ᱫᱷᱚᱨᱚᱢ ᱞᱮᱠᱪᱟᱨ ᱫᱚ, ᱵᱩᱡᱽ ᱠᱮᱫᱟᱢ? ᱟᱨᱮ, ᱱᱚᱣᱟ ᱫᱚ ᱦᱩᱭᱩᱜ ᱠᱟᱱᱟ ᱵᱤᱥᱥᱚᱭᱟᱱ ᱡᱩᱜᱽ᱾ ᱦᱮᱸ, ᱵᱩᱡᱷᱟᱹᱣ ᱟᱠᱟᱫᱟ᱾ ᱵᱤᱥᱥᱚᱭᱟᱱ ᱡᱩᱜᱽ᱾ ᱟᱨᱮ, ᱱᱚᱜᱼᱚ ᱱᱟ ᱞᱟᱦᱟᱱᱛᱤ ᱰᱟᱦᱟᱨ ᱛᱮ ᱥᱟᱶᱛᱟ ᱨᱮᱱ ᱥᱟᱱᱟᱢ ᱢᱟᱹᱱᱢᱤ ᱠᱚ ᱡᱚᱠᱷᱚᱱ ᱠᱚ ᱪᱟᱪᱚᱜ ᱞᱟᱹᱜᱤᱫᱚᱜ ᱠᱟᱱᱟ, ᱩᱱ ᱜᱮᱛᱚ ᱡᱟᱹᱛ ᱫᱷᱚᱨᱚᱢ ᱞᱟᱹᱭ ᱞᱟᱠᱪᱟᱨ ᱨᱮᱱᱟᱜ ᱥᱤᱠᱨᱤᱛᱤ ᱛᱮ ᱩᱱᱠᱩ ᱜᱮᱛᱚ ᱟᱯᱮ ᱫᱚ ᱛᱚᱞ ᱠᱟᱛᱮ ᱯᱮ ᱡᱷᱤᱧ ᱠᱟᱠᱚ ᱠᱟᱱᱟ, ᱟᱯᱮ ᱞᱮᱠᱟᱱ ᱢᱟᱱᱚᱛᱟᱱ ᱥᱩᱥᱟᱹᱨᱤᱭᱟᱹ ᱠᱚ, ᱵᱟᱲᱟᱭ ᱠᱮᱫᱟ? ᱤᱧ ᱫᱚ ᱟᱞᱚᱢ ᱥᱤᱠᱷᱟᱹᱣᱤᱧᱟ ᱵᱷᱟᱱᱰᱚ, ᱥᱮᱬᱟᱭ ᱢᱮ ᱟᱢ᱾ ᱦᱮᱸ᱾ ᱛᱮᱦᱮᱧ ᱥᱟᱱᱛᱟᱲ ᱥᱟᱶᱛᱟ ᱨᱮᱱ ᱥᱟᱱᱟᱢ ᱢᱟᱹᱱᱢᱤ ᱠᱚᱣᱟᱜ ᱢᱚᱞᱚᱝ ᱵᱮᱥᱛᱮ ᱟᱯᱮ ᱞᱮᱠᱟᱱ ᱠᱟᱹᱭᱫᱟᱹ ᱦᱚᱲ ᱠᱚᱣᱟᱜ ᱡᱟᱱᱟᱢ ᱞᱟᱦᱟᱛᱮ ᱵᱟᱝ ᱦᱩᱭ ᱞᱮᱱᱟ᱾ ᱟᱯᱮ ᱞᱮᱠᱟᱱ ᱯᱚᱱᱰᱤᱛᱟᱜ ᱡᱚᱱᱚᱢ ᱦᱩᱭ ᱞᱮᱱᱟ᱾ ᱵᱟᱝᱠᱷᱟᱱ ᱥᱟᱱᱛᱟᱲ ᱧᱩᱛᱩᱢ ᱛᱮ ᱢᱤᱫ ᱫᱟᱢᱟᱱᱟᱱ ᱡᱟᱹᱛᱟᱜ ᱩᱯᱨᱩᱢ ᱟᱫ ᱠᱚᱜᱼᱟ ᱚᱱᱟ ᱫᱷᱟᱹᱨᱛᱤ ᱨᱮᱱᱟᱜ ᱢᱟᱹᱱᱢᱤ ᱫᱚᱨᱭᱟ ᱨᱮ᱾ ᱵᱟᱝ ᱠᱚ ᱧᱟᱢ ᱠᱚᱣᱟ ᱥᱟᱱᱛᱟᱲ ᱧᱩᱛᱩᱢ ᱛᱮ ᱥᱤᱫᱩ ᱠᱟᱹᱱᱦᱩ, ᱪᱟᱸᱫᱽ ᱵᱷᱳᱭᱨᱳᱵ ᱞᱮᱠᱟᱱ ᱵᱤᱨ ᱵᱟᱱᱴᱟ ᱠᱚ᱾ ᱛᱤᱞᱠᱟᱹ ᱢᱩᱨᱢᱩ ᱵᱟᱝᱠᱤᱱ ᱧᱟᱢ ᱠᱚᱣᱟ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱥᱮ ᱠᱚᱵᱤ ᱜᱩᱨᱩ ᱥᱟᱫᱷᱩ ᱨᱟᱢᱪᱟᱸᱫᱽ ᱢᱩᱨᱢᱩ᱾ ᱵᱟᱰᱟᱭ ᱠᱮᱫᱟᱢ? ᱮ ᱵᱷᱟᱱᱰᱚ, ᱵᱟᱰᱟᱭ ᱢᱮ ᱟᱢᱟᱜ ᱩᱯᱨᱩᱢ, ᱵᱟᱰᱟᱭ ᱢᱮ ᱟᱢᱨᱮᱱ ᱟᱹᱠᱤᱞ ᱵᱤᱨᱟᱹᱫᱤ ᱠᱚᱣᱟᱜ ᱱᱟᱜᱟᱢ ᱠᱟᱹᱦᱱᱤ᱾ ᱟᱨ ᱟᱯᱮ ᱞᱮᱠᱟᱱ ᱵᱮᱵᱩᱡᱽ ᱵᱟᱹᱞᱴᱟᱹ ᱠᱚᱣᱟᱜ ᱥᱤᱠᱷᱱᱟᱹᱛ ᱟᱠᱷᱲᱟ ᱜᱮᱛᱚ ᱦᱩᱭᱩᱜ ᱠᱟᱱᱟ ᱭᱟ ᱚᱱᱟ ᱥᱩᱛᱟᱹᱱ ᱴᱟᱺᱰᱤ ᱨᱮᱱᱟᱜ ᱢᱤᱫᱩᱱ ᱫᱚ᱾ ᱮ ᱵᱟᱹᱵᱩ ᱢᱟᱨᱟᱝ ᱵᱩᱨᱩ, ᱦᱳᱭ ᱦᱚᱯᱚᱱ ᱵᱟ᱾ ᱱᱮ ᱱᱚᱣᱟ ᱥᱟᱵ ᱢᱮ ᱟᱵᱚᱣᱟᱜ ᱫᱷᱚᱨᱚᱢ ᱥᱟᱯᱟᱵ ᱟᱨ ᱥᱟᱶᱛᱟ ᱨᱮ ᱦᱚᱲ ᱴᱷᱮᱱ ᱱᱚᱣᱟ ᱨᱮᱱᱟᱜ ᱢᱟᱹᱱ ᱢᱟᱹᱛ ᱨᱮᱱᱟᱜ ᱠᱟᱛᱷᱟ ᱱᱟᱯᱟᱭ ᱴᱷᱤᱠ ᱞᱟᱹᱭ ᱵᱩᱡᱷᱟᱹᱣ᱾ ᱦᱳᱭ ᱦᱚᱯᱚᱱ ᱵᱟ, ᱥᱟᱱᱟᱢᱟᱹᱧ ᱞᱟᱹᱭ ᱯᱟᱥᱱᱟᱣ ᱟᱠᱚᱣᱟ᱾ ᱥᱟᱵ ᱢᱮ᱾ ᱫᱮᱱ᱾ ᱱᱮ᱾ ᱱᱚᱣᱟ ᱨᱮᱱᱟᱜ ᱢᱟᱹᱱ ᱢᱚᱦᱚᱛ ᱫᱚ ᱫᱷᱩᱲᱤ ᱨᱮᱫᱚ ᱵᱟᱹᱧ ᱞᱩᱥᱩ ᱯᱩᱸᱰᱩ ᱦᱚᱪᱚᱣᱟᱜᱼᱟ᱾ ᱤᱧ ᱛᱮᱦᱮᱧ ᱥᱟᱶᱛᱟ ᱨᱮᱱᱟᱜ ᱥᱟᱯᱟᱵ ᱵᱟᱹᱧ ᱪᱟᱞ ᱫᱟᱲᱮᱭᱟᱜ ᱨᱮᱦᱚᱸ, ᱮᱱ ᱦᱤᱞᱳᱜ ᱤᱧ ᱮᱢᱟᱭᱟ, ᱡᱟᱦᱟᱸᱭ ᱫᱚ ᱱᱚᱣᱟ ᱨᱮᱱᱟᱜ ᱢᱟᱹᱱ ᱢᱚᱦᱚᱛ ᱮ ᱫᱚᱦᱚ ᱫᱟᱲᱮᱭᱟᱜᱼᱟ᱾ ᱦᱮ ᱵᱟᱹᱵᱩ ᱢᱟᱨᱟᱝ ᱵᱩᱨᱩ᱾ ᱦᱳᱭ ᱦᱚᱯᱚᱱ ᱵᱟ᱾ ᱫᱮᱞᱟ ᱞᱟᱝ, ᱟᱞᱟᱝ ᱫᱚ ᱟᱞᱟᱝᱟᱜ ᱠᱟᱹᱢᱤ ᱞᱟᱝ ᱧᱮᱞ ᱞᱮᱜᱮ᱾ ᱦᱳᱭ ᱦᱚᱯᱚᱱ ᱵᱟ, ᱪᱚᱞᱚ ᱞᱟᱝ᱾ ᱵᱷᱟᱜᱟᱜ ᱛᱤᱧ ᱭᱟ᱾ ᱮᱠᱞᱟ ᱞᱟᱝ ᱧᱟᱢ ᱢᱮ, ᱪᱩᱴᱤᱭᱟᱹ ᱞᱮᱠᱟᱢ ᱫᱚᱦᱚ᱾ ᱡᱟᱢᱲᱩ ᱞᱮᱠᱟ ᱚᱨ ᱠᱷᱟᱞ ᱠᱟᱛᱮ ᱞᱟᱝ ᱵᱷᱟᱹᱡᱤ ᱵᱮᱱᱟ ᱥᱟᱞᱟ᱾ ᱮᱴᱠᱮᱴ ᱢᱚᱱᱮ᱾ ᱢᱟᱨᱟᱝ ᱵᱩᱨᱩᱣᱟᱜ ᱦᱚᱦᱚᱛᱮ ᱫᱤᱥᱩᱣᱟᱹ ᱴᱟᱢᱟᱠ ᱡᱷᱟᱹᱭ ᱠᱚᱨᱛᱟᱞ ᱨᱮᱭᱟᱜ ᱥᱟᱰᱮ ᱟᱸᱡᱚᱢ ᱛᱮ ᱫᱩᱞ ᱫᱩᱞᱟᱹᱜ ᱠᱟᱱᱟ᱾ ᱵᱷᱟᱱᱰᱚ, ᱚᱱᱟ ᱟᱸᱡᱚᱢ ᱠᱟᱛᱮ ᱟᱢᱟᱜ ᱠᱚᱲᱟᱢ ᱛᱟᱨ ᱛᱟᱨᱟᱜ ᱠᱟᱱᱟ᱾ ᱟᱨᱮ ᱫᱤᱥᱩᱣᱟᱹ ᱰᱟᱠ ᱴᱟᱢᱟᱠ ᱛᱮᱫᱚ ᱱᱩᱭ ᱵᱷᱟᱱᱰᱚ ᱫᱚ ᱵᱟᱭ ᱵᱚᱛᱚᱨᱚᱜᱼᱟ᱾ ᱟᱨᱮ ᱱᱩᱭ ᱵᱷᱟᱱᱰᱚ ᱛᱮ ᱛᱮᱜᱮ ᱫᱤᱥᱚᱢ ᱫᱚ ᱫᱩᱞ ᱫᱩᱞᱟ᱾ ᱥᱟᱞᱟ᱾ ᱳᱭ ᱵᱷᱟᱱᱰᱚ ᱫᱟ, ᱪᱮᱫ ᱠᱷᱚᱵᱚᱨ? ᱟᱨᱮ ᱵᱚᱭᱦᱟ, ᱩᱱᱠᱩ ᱫᱚᱠᱚ ᱥᱟᱯᱲᱟᱜ ᱠᱟᱱ ᱜᱮᱭᱟ᱾ ᱥᱟᱯᱲᱟᱜ ᱠᱟᱱ ᱜᱮᱭᱟ ᱠᱚ? ᱦᱮᱸ, ᱥᱟᱯᱲᱟᱜ ᱠᱟᱱ ᱜᱮᱭᱟ ᱠᱚ᱾ ᱟᱨᱮ ᱵᱷᱟᱱᱰᱚ ᱫᱟ, ᱟᱵᱚ ᱦᱚᱸᱵᱚᱱ ᱥᱟᱯᱲᱟᱜ ᱜᱮᱭᱟ᱾ ᱟᱨᱮ ᱥᱟᱶᱛᱟ ᱨᱮ ᱥᱟᱱᱟᱢ ᱢᱟᱹᱱᱢᱤ ᱠᱚ ᱵᱩᱡᱽ ᱵᱟᱰᱟᱭ ᱦᱚᱪᱚ ᱠᱚ ᱦᱩᱭᱩᱜᱼᱟ ᱡᱮ ᱱᱚᱣᱟ ᱜᱮ ᱦᱩᱭᱩᱜ ᱠᱟᱱᱟ ᱥᱟᱱᱛᱟᱲ ᱥᱟᱶᱛᱟ ᱨᱮᱱ ᱫᱤᱥᱩᱣᱟᱹ ᱢᱩᱪᱟᱹᱫ ᱢᱤᱫᱩᱱ᱾ ᱢᱩᱪᱟᱹᱫ ᱢᱤᱫᱩᱱ? ᱦᱮᱸ᱾ ᱵᱷᱟᱱᱰᱚ ᱫᱟ, ᱥᱟᱱᱟᱢ ᱢᱟᱹᱱᱢᱤ ᱠᱚ ᱵᱟᱲᱟᱭᱟ, ᱵᱷᱟᱱᱰᱚ ᱦᱚᱛᱮ ᱛᱮᱜᱮ ᱛᱮᱦᱮᱧ ᱥᱟᱶᱛᱟ ᱨᱮ ᱱᱟᱣᱟ ᱱᱟᱣᱟ ᱞᱟᱹᱭᱼᱞᱟᱠᱪᱟᱨ ᱟᱹᱨᱤᱪᱟᱹᱞᱤ, ᱱᱚᱣᱟ ᱠᱚ ᱧᱮᱞ ᱠᱟᱛᱮ ᱮᱴᱟᱜ ᱮᱴᱟᱜ ᱥᱟᱶᱛᱟ ᱨᱮᱱ ᱦᱚᱲ ᱠᱚ ᱦᱟᱦᱟᱲᱟ ᱩᱛᱟᱹᱨ ᱟᱠᱟᱱᱟ ᱵᱷᱟᱱᱰᱚ ᱫᱟ᱾ ᱮ ᱥᱟᱞᱟ᱾ ᱟᱨᱮ ᱱᱚᱣᱟ ᱠᱚ ᱧᱮᱞ ᱠᱟᱛᱮ ᱜᱮ ᱛᱚ ᱛᱮᱦᱮᱧ ᱚᱱᱟ ᱫᱤᱥᱩᱣᱟᱹ ᱢᱤᱫᱩᱱ ᱫᱚ᱾ ᱫᱤᱥᱩᱣᱟᱹ ᱢᱤᱫᱩᱱ? ᱢᱮᱱᱠᱷᱟᱱ ᱟᱨᱮ, ᱢᱮᱱᱠᱷᱟᱱ ᱫᱚ ᱪᱮᱫ ᱦᱚᱸ ᱪᱤᱱᱛᱟᱹ ᱨᱮᱭᱟᱜ ᱵᱟᱹᱱᱩᱜᱼᱟ, ᱵᱚᱭᱦᱟ ᱠᱤᱱ᱾ ᱵᱟᱹᱱᱩᱜᱼᱟ? ᱱᱩᱭ ᱴᱟᱣᱟᱨ ᱜᱚᱢᱠᱮ ᱞᱮᱠᱟᱱ ᱠᱚᱲᱟ ᱛᱟᱦᱮᱱ ᱛᱩᱞᱩᱡ ᱢᱚᱴᱷᱮ ᱟᱞᱚᱵᱮᱱ ᱪᱤᱱᱛᱟᱹᱭᱟ᱾ ᱪᱮᱫ ᱵᱟᱹᱞᱤᱧ ᱪᱤᱱᱛᱟᱹᱭᱟ? ᱟᱵᱚᱣᱟᱜ ᱥᱚᱥᱱᱚᱜ ᱰᱟᱦᱟᱨ ᱨᱮ ᱛᱟᱲᱟᱢ ᱦᱚᱨ ᱨᱮ ᱡᱟᱦᱟᱸᱭ ᱠᱚᱠᱚ ᱜᱟᱸᱰᱮᱜ ᱠᱟᱱᱟ, ᱟᱨᱮ, ᱩᱱᱠᱩ ᱥᱤᱠᱷᱱᱟᱹᱛ ᱮᱢᱟ ᱠᱚ ᱞᱟᱹᱜᱤᱫ ᱛᱮ ᱡᱳᱨ ᱨᱟᱠᱟᱵ ᱦᱩᱭᱩᱜᱼᱟ ᱚᱱᱟ ᱥᱩᱛᱟᱹᱱ ᱴᱟᱺᱰᱤ ᱨᱮ᱾ ᱫᱟᱜᱟᱣ, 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 ᱫᱟᱜᱟᱣ᱾ ᱟᱪᱪᱷᱟ ᱵᱚᱭᱦᱟ ᱠᱚ, ᱥᱟᱱᱟᱢ ᱠᱚᱜᱮ ᱯᱮ ᱥᱮᱴᱮᱨ ᱟᱠᱟᱱ ᱛᱟᱵᱚᱱᱟ ᱛᱚ? ᱦᱳᱭ, ᱥᱮᱴᱮᱨ ᱟᱠᱟᱱᱟ᱾ ᱦᱳᱭ ᱢᱟ, ᱚᱱᱟ ᱠᱚᱨᱮ ᱜᱮ ᱫᱩᱲᱩᱵ ᱛᱟᱵᱚᱱ ᱯᱮ᱾ ᱡᱚᱦᱟᱨ᱾ ᱤᱧ ᱠᱷᱚᱱ ᱢᱟᱨᱟᱝ ᱠᱚᱫᱚ ᱤᱧᱟᱹᱜ ᱦᱚᱴᱚᱜ ᱰᱚᱵᱚᱜ ᱡᱚᱲᱛᱤ ᱜᱚᱰ ᱡᱚᱦᱟᱨ᱾ ᱟᱨ ᱤᱧ ᱠᱷᱚᱱ ᱦᱩᱰᱤᱧ ᱠᱚᱫᱚ ᱤᱧᱟᱹᱜ ᱥᱚᱦᱟᱜ ᱫᱩᱞᱟᱹᱲ ᱟᱥᱤᱥ ᱛᱷᱩᱢ ᱠᱟᱛᱮ ᱢᱤᱫ ᱵᱟᱨ ᱠᱟᱛᱷᱟᱧ ᱞᱟᱹᱭ ᱟᱸᱡᱚᱢ ᱟᱵᱚᱱᱟ᱾ ᱛᱮᱦᱮᱧ ᱡᱟᱦᱟᱸ ᱥᱩᱛᱟᱹᱱ ᱴᱟᱺᱰᱤ ᱨᱮ ᱫᱤᱥᱩᱣᱟᱹ ᱢᱤᱫᱩᱱ ᱫᱚᱦᱚ ᱦᱩᱭ ᱠᱟᱱᱟ, ᱱᱚᱣᱟ ᱢᱤᱫᱩᱱ ᱨᱮ ᱫᱮᱥ ᱫᱤᱥᱚᱢ ᱠᱷᱚᱱ ᱦᱮᱡ ᱥᱮᱴᱮᱨ ᱟᱠᱟᱱ ᱢᱟᱹᱡᱷᱤ ᱯᱟᱨᱜᱟᱱᱟ ᱥᱮ ᱥᱟᱶᱛᱟ ᱫᱚᱨᱚᱫᱤᱭᱟᱹ ᱜᱚ ᱵᱟᱵᱟ ᱵᱚᱭᱦᱟ ᱢᱤᱥᱨᱟ ᱠᱚ, ᱟᱯᱮ ᱥᱟᱱᱟᱢ ᱠᱚᱴᱷᱮᱱ ᱜᱮ ᱟᱞᱮ ᱥᱟᱶᱛᱟ ᱥᱩᱥᱟᱹᱨ ᱜᱟᱶᱛᱟ ᱯᱟᱥᱴᱟ ᱥᱮᱱ ᱠᱷᱚᱱ ᱥᱟᱭ ᱥᱟᱭ ᱥᱟᱨᱦᱟᱣ ᱞᱮ ᱪᱟᱞ ᱟᱯᱮ ᱠᱟᱱᱟ᱾ ᱟᱨ ᱱᱟᱥᱮᱱᱟᱜ ᱮᱴᱠᱮᱴᱚᱬᱮ ᱠᱷᱟᱹᱛᱤᱨ ᱟᱵᱚᱣᱟᱜ ᱠᱟᱹᱢᱤ ᱦᱚᱨᱟ ᱵᱤᱞᱚᱢ ᱜᱚᱫ ᱟᱠᱟᱱᱟ, ᱚᱱᱟ ᱠᱷᱟᱹᱛᱤᱨ ᱛᱮᱦᱚᱸ ᱟᱞᱮ ᱫᱩᱠ ᱞᱮ ᱥᱚᱫᱚᱨ ᱮᱫᱟ᱾ ᱟᱨ ᱱᱮᱜᱼᱮ ᱜᱮ ᱠᱷᱚᱵᱚᱨ ᱧᱟᱢ ᱮᱱᱟ ᱡᱮ ᱟᱵᱚᱨᱮᱱ ᱢᱟᱨᱟᱝ ᱯᱮᱲᱟ ᱦᱚᱸᱭ ᱥᱮᱴᱮᱨ ᱟᱠᱟᱱᱟ᱾ ᱫᱮᱞᱟ, ᱜᱟᱶᱛᱟ ᱨᱮᱱ ᱢᱟᱹᱭ ᱵᱟᱹᱵᱩ ᱛᱟᱠᱚ, ᱟᱵᱚᱨᱮᱱ ᱢᱟᱨᱟᱝ ᱯᱮᱲᱟ ᱱᱚᱛᱮ ᱜᱮ ᱟᱹᱜᱩᱭ ᱛᱟᱵᱚᱱ ᱯᱮ᱾ ᱞᱮᱸᱜᱟ ᱛᱤᱨᱮ ᱟᱜᱼᱥᱟᱨ ᱠᱟᱹᱯᱤ, ᱡᱚᱡᱚᱢ ᱛᱤᱨᱮ ᱥᱟᱠᱣᱟ᱾ ᱚᱠᱚᱭ ᱵᱮᱲᱟᱭ ᱛᱟᱨᱟᱭ ᱫᱟᱹᱭᱱᱟ, ᱫᱤᱥᱚᱢ ᱡᱩᱢᱩᱨ ᱡᱩᱢᱩᱨ᱾ ᱢᱤᱫ ᱵᱟᱨ ᱠᱟᱛᱷᱟᱭ ᱞᱟᱹᱭ ᱟᱸᱡᱚᱢ ᱟᱵᱚᱱᱟ ᱟᱵᱚᱨᱮᱱ ᱢᱟᱨᱟᱝ ᱯᱮᱲᱟ ᱢᱟᱨᱟᱝ ᱵᱩᱨᱩ ᱢᱩᱨᱢᱩ᱾ ᱡᱚᱦᱟᱨ᱾ ᱢᱟᱲᱟᱝ ᱛᱮ ᱢᱟᱨᱟᱝ ᱵᱩᱨᱩ, ᱡᱟᱦᱮᱨ ᱟᱭᱳ ᱥᱟᱶᱛᱮ ᱥᱟᱱᱛᱟᱲ ᱨᱮᱱ ᱥᱟᱱᱟᱢ ᱵᱚᱸᱜᱟ ᱵᱩᱨᱩ ᱠᱚ ᱡᱚᱦᱟᱨ᱾ ᱤᱱᱟᱹ ᱛᱟᱭᱚᱢ ᱡᱚᱦᱟᱨᱤᱧ ᱪᱟᱞ ᱟᱠᱚᱣᱟ ᱯᱤᱞᱪᱩ ᱦᱟᱲᱟᱢ ᱯᱤᱞᱪᱩ ᱵᱩᱰᱷᱤ ᱨᱮᱱ ᱯᱚᱼᱯᱚᱝᱲᱟ ᱠᱚ, ᱡᱟᱦᱟᱸᱭ ᱫᱚ ᱦᱤᱦᱤᱲᱤ ᱯᱤᱯᱤᱲᱤ ᱠᱷᱚᱡᱽ ᱠᱟᱱᱟᱭ ᱡᱟᱨᱯᱤ ᱫᱤᱥᱚᱢ ᱥᱟᱸᱜᱷᱟᱨ ᱯᱟᱨᱚᱢ ᱠᱟᱛᱮ ᱪᱟᱹᱭ ᱪᱟᱢᱯᱟ ᱠᱚᱭᱰᱟ ᱵᱟᱫᱚᱞᱤ ᱜᱟᱲ ᱵᱮᱱᱟᱣ ᱠᱟᱛᱮ ᱞᱟᱹᱭ ᱞᱟᱠᱪᱟᱨ ᱯᱟᱹᱨᱥᱤ ᱫᱷᱚᱨᱚᱢ ᱟᱵᱚ ᱠᱚ ᱪᱟᱞ ᱦᱚᱴᱚ ᱟᱠᱟᱫ ᱵᱚᱱᱟ, ᱩᱱᱠᱩ ᱟᱹᱠᱤᱞ ᱵᱤᱨᱟᱹᱫᱟᱹᱞᱤ ᱠᱚ, ᱡᱟᱦᱟᱸᱭ ᱫᱚ ᱫᱮᱞᱟᱝ ᱥᱮ ᱥᱟᱱᱟᱢ ᱠᱚ ᱥᱟᱱᱛᱟᱲ ᱥᱟᱶᱛᱟ ᱨᱮᱭᱟᱜ ᱢᱩᱴᱷᱟᱹᱱ ᱥᱮᱱ ᱵᱚᱱ ᱠᱚᱭᱚᱜ ᱞᱮᱜᱮ᱾ ᱪᱮᱫᱟᱜ ᱥᱮ ᱛᱮᱦᱮᱧ ᱯᱟᱹᱨᱥᱤ ᱨᱟᱨᱟᱜ ᱠᱟᱱᱟ ᱫᱷᱚᱨᱚᱢ ᱠᱷᱚᱲ ᱨᱮᱜᱮ ᱪᱟᱜ ᱥᱤᱢᱟᱹ ᱨᱮᱭᱟᱜ ᱫᱷᱤᱨᱤ᱾ ᱚᱱᱟ ᱠᱚ ᱧᱮᱞ ᱠᱟᱛᱮ ᱥᱟᱱᱟᱢ ᱦᱚᱲᱟᱜ ᱢᱚᱱᱮ ᱨᱮ ᱠᱩᱠᱞᱤ ᱨᱟᱠᱟᱵᱚᱜ ᱠᱟᱱᱟ, ᱪᱮᱫ ᱨᱮᱪᱚ? ᱦᱚᱯᱚᱱ ᱵᱟ, ᱱᱚᱝᱠᱟᱱ ᱢᱩᱦᱤᱢ ᱫᱤᱱ ᱨᱮ ᱱᱩᱭ ᱥᱟᱫᱮᱨ ᱥᱳᱱᱟᱞᱤ ᱥᱳᱱᱟ ᱢᱤᱨᱩ ᱪᱟᱞ ᱟᱵᱮᱱ ᱠᱟᱱᱟ᱾ ᱪᱟᱞ ᱟᱵᱮᱱ ᱠᱟᱱᱟ᱾ ᱚᱱᱟ ᱠᱚ ᱦᱟᱯᱮᱱ ᱫᱤᱱ ᱨᱮ ᱟᱹᱞᱤᱧ ᱨᱮᱱ ᱵᱟᱹᱫᱤ ᱠᱚ ᱩᱨᱩᱢ ᱦᱚᱪᱚ ᱠᱟᱛᱮ ᱢᱟᱨᱟᱝ ᱵᱩᱨᱩᱣᱟᱜ ᱫᱷᱚᱨᱚᱢ ᱧᱩᱛᱩᱢ ᱟᱜ ᱥᱟᱨ ᱟᱨ ᱡᱟᱦᱮᱨ ᱟᱭᱳᱣᱟᱜ ᱥᱟᱹᱜᱩᱱ ᱥᱟᱠᱣᱟ ᱵᱟᱢ ᱟᱭᱳ ᱠᱷᱟᱱ ᱟᱢ ᱦᱚᱵᱚᱨ ᱠᱟᱛᱮ ᱧᱤᱨ ᱤᱫᱤ ᱠᱮᱫᱟᱭ ᱚᱲᱟᱜ ᱤᱧᱟᱹᱜ ᱠᱟᱥᱠᱚᱢ ᱵᱮᱰᱟ ᱛᱮ᱾ ᱠᱟᱥᱠᱚᱢ ᱵᱮᱰᱟ? ᱟᱢ ᱤᱧᱟᱹᱜ ᱦᱚᱵᱚᱨ ᱨᱮ ᱪᱟᱞ ᱦᱚᱴᱚ ᱠᱟᱛᱮ ᱢᱮᱛᱟᱫᱤᱧᱟᱹᱭ᱾ ᱪᱮᱫ ᱮ ᱢᱮᱛᱟᱫ ᱢᱮᱭᱟ? ᱦᱚᱯᱚᱱ ᱵᱟ, ᱱᱚᱝᱠᱟᱱ ᱢᱩᱦᱤᱢ ᱫᱤᱱ ᱨᱮ ᱱᱩᱭ ᱥᱟᱫᱮᱨ ᱥᱚᱱᱟ ᱟᱵᱮᱱᱟᱜ ᱛᱤ ᱨᱮᱞᱤᱧ ᱪᱟᱞ ᱦᱚᱴᱚ ᱠᱟᱭ ᱠᱟᱱᱟ᱾ ᱦᱟᱯᱮᱱ ᱫᱤᱱ ᱦᱤᱞᱳᱜ ᱟᱹᱞᱤᱧ ᱨᱮᱱ ᱵᱟᱹᱫᱤ ᱠᱚ ᱩᱨᱩᱢ ᱦᱚᱪᱚ ᱠᱟᱛᱮ ᱢᱟᱨᱟᱝ ᱵᱩᱨᱩᱣᱟᱜ ᱫᱷᱚᱨᱚᱢ ᱧᱩᱛᱩᱢ ᱟᱜᱼᱥᱟᱨ ᱟᱨ ᱥᱟᱹᱜᱩᱱ ᱥᱟᱠᱟᱢ ᱵᱮᱱ ᱪᱟᱞᱟᱭᱟ᱾ ᱤᱱᱟᱹ ᱢᱮᱱ ᱠᱟᱛᱮ ᱟᱡ ᱠᱷᱟᱱ ᱫᱚ ᱟᱢ ᱵᱟᱵᱟ ᱚᱱᱟ ᱥᱟᱨᱟ ᱥᱮᱸᱜᱮᱞ ᱨᱮ ᱫᱚᱱ ᱠᱷᱟᱫᱽᱞᱮᱭᱮᱱᱟ᱾ ᱛᱮᱦᱮᱧ ᱫᱚ ᱚᱱᱟ ᱦᱟᱞᱟᱝ ᱦᱟᱛᱟᱣ ᱨᱮᱱᱟᱜ ᱫᱤᱱ ᱥᱮᱴᱮᱨ ᱠᱟᱱᱟ᱾ ᱥᱮᱸᱜᱮᱞ, ᱱᱮ ᱱᱚᱣᱟ ᱥᱟᱵ ᱢᱮ᱾ ᱢᱟᱨᱟᱝ ᱵᱩᱨᱩᱣᱟᱜ ᱫᱷᱚᱨᱚᱢ ᱧᱩᱛᱩᱢ ᱟᱜᱼᱥᱟᱨ ᱟᱨ ᱡᱟᱦᱮᱨ ᱟᱭᱳᱣᱟᱜ ᱥᱟᱹᱜᱩᱱ ᱥᱟᱠᱣᱟ ᱟᱨ ᱩᱱᱠᱩ ᱟᱢᱨᱮᱱ ᱵᱟᱨᱭᱟ ᱢᱟᱭᱟᱢ ᱛᱮ ᱟᱢᱟᱜ ᱮᱫᱨᱮ ᱥᱮᱸᱜᱮᱞ ᱛᱤᱨ ᱯᱤᱲᱤᱡ ᱛᱟᱢ ᱭᱟ ᱥᱮᱸᱜᱮᱞ, ᱛᱤᱨ ᱯᱤᱲᱤᱡ ᱛᱟᱢ᱾ ᱱᱮ, ᱱᱮ, ᱥᱟᱵ ᱢᱮ᱾ ᱫᱮᱱ, ᱫᱮᱱ, ᱵᱟᱵᱟ, ᱫᱮᱱ᱾ ᱵᱟᱵᱟ, ᱤᱧ ᱫᱚ ᱛᱮᱦᱮᱧ ᱟᱥᱤᱥ ᱤᱢᱟᱹᱧ ᱢᱮ᱾ ᱡᱚᱦᱟᱨ, ᱡᱚᱦᱟᱨ, ᱢᱟᱨᱟᱝ ᱵᱩᱨᱩ᱾ ᱡᱚᱦᱟᱨ, ᱡᱚᱦᱟᱨ, ᱡᱚᱦᱟᱨ᱾ ᱫᱮᱱ ᱫᱟᱲᱮ ᱤᱢᱟᱹᱧ ᱯᱮ᱾ ᱫᱮᱱ ᱫᱟᱲᱮ ᱤᱢᱟᱹᱧ ᱯᱮ᱾ ᱮᱭᱟ ᱵᱟᱱᱰᱚ! ᱟᱢ ᱧᱩᱛᱩᱢ ᱛᱮᱜᱮ ᱫᱷᱚᱨᱚᱢ ᱥᱟᱹᱨᱤᱧ ᱪᱩᱱᱭᱟᱹᱣ ᱠᱮᱫᱟ᱾ ᱡᱟᱦᱟᱸ ᱛᱤ ᱛᱮᱢ ᱪᱩᱸᱰᱤᱭᱮᱫ ᱛᱟᱦᱮᱱ ᱥᱩᱛᱟᱹᱱ ᱴᱟᱺᱰᱤ ᱨᱮ ᱥᱮᱸᱜᱮᱞ, ᱚᱱᱟ ᱢᱚᱱᱛᱮ ᱨᱤᱧ ᱡᱩᱞ ᱨᱟᱠᱟᱵᱟ ᱟᱢᱟᱜ ᱥᱟᱨᱟ ᱥᱮᱸᱜᱮᱞ᱾ ᱪᱟᱞᱟᱣ ᱮᱱᱟᱭ, ᱪᱟᱞᱟᱣ ᱮᱱᱟᱭ᱾ ᱛᱚᱵᱮ ᱠᱤ 20 ᱥᱮᱨᱢᱟ ᱡᱟᱦᱟᱸ ᱜᱟᱭᱟᱱ ᱮᱦᱚᱵ ᱞᱮᱱᱟ, ᱚᱱᱟ ᱨᱮᱱᱟᱜ ᱜᱮ ᱥᱩᱴᱟᱹ ᱥᱮᱴᱮᱨ ᱮᱱᱟ ᱢᱩᱪᱟᱹᱫ ᱪᱤᱛᱟᱹᱨ? ᱵᱟᱝᱟ, ᱧᱮᱞ ᱞᱮᱜᱤᱧ ᱚᱠᱟ ᱥᱮᱫ ᱪᱟᱞᱟᱣ ᱮᱱᱟ᱾ ᱵᱟᱧᱪᱟᱣ ᱞᱟᱹᱜᱤᱫ ᱥᱟᱨᱟ ᱨᱮᱱᱟᱜ ᱥᱟᱨᱮᱡ ᱛᱚᱨᱚᱡ ᱚᱴᱟᱝᱚᱜ ᱛᱮᱜᱮ ᱟᱹᱣᱨᱤ᱾ ᱡᱟᱦᱟᱸ ᱥᱟᱶᱛᱟ ᱛᱟᱞᱟ ᱤᱯᱤᱞ ᱮᱸᱜᱮᱞ, ᱡᱟᱦᱟᱸ ᱠᱷᱟᱹᱛᱤᱨᱮᱢ ᱡᱩᱰᱤᱭᱟᱜ ᱛᱟᱦᱮᱸᱫ ᱥᱩᱛᱟᱹᱱ ᱴᱟᱺᱰᱤ ᱨᱮ ᱥᱮᱸᱜᱮᱞ, ᱟᱢ ᱧᱩᱛᱩᱢ ᱛᱮ ᱛᱮᱨᱟᱝ ᱠᱮᱫᱟ ᱟᱜᱟᱢ ᱥᱤᱧᱚᱛ᱾ ᱵᱟᱹᱵᱩ! ᱵᱟᱹᱵᱩ! ᱮ ᱥᱮᱸᱜᱮᱞ! ᱮ ᱥᱮᱸᱜᱮᱞ, ᱫᱮ ᱫᱟᱜ ᱫᱷᱩᱛᱤᱭᱟ! ᱫᱟᱜ! ᱥᱮᱸᱜᱮᱞ! ᱵᱟᱹᱵᱩ! ᱵᱟᱹᱵᱩ! ᱦᱚᱯᱚᱱ ᱵᱟ! ᱪᱮᱫ ᱮᱢ ᱠᱟᱹᱭ ᱞᱮᱫ ᱯᱮᱭᱟ? ᱪᱟᱸᱫᱚ ᱵᱚᱸᱜᱟ ᱱᱩᱱᱟᱹᱜ ᱢᱟᱨᱟᱝ ᱠᱩᱲᱟᱹᱭ ᱫᱚᱭ ᱥᱚᱲᱚ ᱢᱮᱭᱟ, ᱵᱟᱹᱵᱩ᱾ ᱦᱚᱯᱚᱱ ᱵᱟ! ᱵᱟᱹᱵᱩ! ᱤᱭᱟᱹ, ᱚᱱᱟ ᱯᱟᱯ ᱨᱮᱭᱟᱜ ᱥᱮᱸᱜᱮᱞ ᱛᱮᱜᱮ ᱤᱧ ᱫᱚᱧ ᱟᱛᱟᱨ ᱫᱚᱨᱚᱭᱮᱱᱟ᱾ ᱵᱟᱹᱵᱩ! ᱮ ᱥᱮᱸᱜᱮᱞ! ᱫᱟᱜ! ᱫᱮᱱ ᱭᱟ ᱫᱟᱜ ᱟᱹᱜᱩ ᱯᱮ, ᱫᱟᱜ! ᱥᱮᱸᱜᱮᱞ! ᱫᱟᱜ! ᱥᱮᱸᱜᱮᱞ! ᱵᱟᱹᱵᱩ! ᱫᱟᱜ! ᱵᱟᱹᱵᱩ! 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 ᱦᱮ ᱵᱟᱵᱟ, ᱱᱩᱭ ᱫᱚ ᱚᱠᱚᱭ ᱠᱟᱱᱛᱮ ᱟᱢᱟᱜ ᱢᱮᱫ ᱠᱷᱚᱱ ᱢᱮᱫ ᱫᱟᱜ? ᱪᱮᱫ ᱤᱧ ᱞᱟᱹᱭᱟ ᱵᱟᱹᱵᱩ? ᱞᱟᱹᱞᱟᱹᱭ ᱛᱮᱦᱚᱸ ᱠᱚᱲᱟ ᱵᱚᱲᱮᱡᱚᱜ ᱠᱟᱱ ᱞᱮᱠᱟᱧ ᱟᱹᱭᱠᱟᱹᱣ ᱮᱫᱟ᱾ ᱱᱩᱭ ᱵᱷᱟᱱᱰᱚ ᱫᱚ ᱤᱧ ᱢᱟᱨᱟᱝ ᱫᱟᱫᱟ ᱫᱚᱞᱟᱨᱟᱢ ᱨᱮᱱ ᱦᱚᱯᱚᱱ ᱭᱟ᱾ ᱟᱨ ᱟᱢ ᱵᱟᱵᱟ ᱢᱟᱨᱟᱝ ᱵᱩᱨᱩ ᱠᱷᱟᱱ ᱤᱧ ᱛᱟᱞᱟ ᱫᱟᱫᱟ ᱜᱩᱱᱟᱹᱨᱟᱢ ᱨᱮᱱ ᱦᱚᱯᱚᱱ᱾ ᱟᱨ ᱟᱞᱟᱝ ᱠᱷᱟᱱ ᱫᱚ ᱪᱮᱫ ᱜᱟᱭᱟᱱ ᱮᱢ ᱩᱫᱩᱜ ᱟᱹᱫᱤᱧᱟ ᱜᱚᱲᱚᱢ ᱵᱟ? ᱛᱮᱦᱮᱧ 20 ᱥᱮᱨᱢᱟ ᱦᱟᱹᱵᱤᱡ ᱤᱧᱟᱹᱜ ᱩᱯᱨᱩᱢ ᱫᱟᱞ ᱫᱟᱱᱟᱝ ᱫᱚᱦᱚ ᱠᱟᱛᱮ ᱤᱧᱟᱹᱜ ᱢᱟᱭᱟᱢ ᱤᱭᱟᱹ ᱨᱮ ᱡᱩᱨᱤᱭᱮᱱᱟ᱾ ᱤᱧ ᱫᱚ ᱵᱟᱹᱧ ᱵᱟᱹᱲᱤᱡᱼᱟ ᱜᱚᱲᱚᱢ᱾ ᱵᱟᱹᱲᱤᱡᱼᱟ ᱤᱧᱟᱹᱜ ᱢᱚᱞᱚᱝ᱾ ᱩᱱᱤ ᱢᱟᱨᱟᱝ ᱫᱟᱫᱟ ᱫᱷᱚᱱᱟᱨᱟᱢ ᱤᱧᱟᱹᱜ ᱥᱟᱱᱟᱢ ᱚᱛ ᱦᱟᱥᱟ ᱠᱚ ᱮᱲᱮ ᱠᱟᱛᱮ, ᱦᱤᱱᱟᱹ ᱱᱤᱭᱟᱹ ᱵᱟᱫ ᱠᱟᱛᱮ ᱚᱲᱟᱜ ᱠᱷᱚᱱᱮ ᱞᱟᱜᱟ ᱵᱟᱭ ᱞᱤᱫᱤᱧᱟ᱾ ᱢᱟᱨᱟᱝ ᱫᱟᱫᱟ ᱦᱚᱛᱮᱡ ᱛᱮ ᱵᱚᱸᱜᱟ ᱞᱮᱠᱟᱜᱤᱧ ᱢᱟᱱᱟᱣ ᱛᱮ ᱠᱟᱱ ᱛᱟᱦᱮᱸᱫ᱾ ᱚᱱᱟᱛᱮ ᱟᱡ ᱵᱚᱸᱜᱟ ᱛᱟᱞᱟ ᱚᱠᱛᱮ ᱦᱚᱦᱚ ᱠᱟᱛᱮ ᱢᱮᱛᱟᱫᱤᱧ ᱛᱟᱦᱮᱱᱟᱭ᱾ ᱪᱮᱫ ᱢᱮᱛᱟᱫ ᱢᱮ ᱛᱟᱦᱮᱸᱫ? ᱢᱮᱛᱟᱫᱤᱧ ᱛᱟᱦᱮᱱᱟᱭ, "ᱵᱩᱫᱷᱨᱟᱭ, ᱟᱢ ᱪᱮᱛᱟᱱ ᱟᱹᱰᱤ ᱵᱮᱵᱟᱹᱲᱤᱡ ᱱᱟᱦᱟᱪᱟᱨᱤᱧ ᱪᱟᱞᱟᱣ ᱠᱟᱫᱟ, ᱢᱮᱱᱠᱷᱟᱱ ᱪᱮᱫ ᱦᱚᱸᱛᱚ ᱵᱟᱹᱧ ᱪᱤᱠᱟᱹ ᱫᱟᱲᱮᱭᱟᱫᱟ᱾ ᱢᱮᱱᱠᱷᱟᱱ ᱱᱚᱝᱠᱟᱱ ᱢᱩᱦᱤᱢ ᱵᱮᱲᱟ ᱨᱮ ᱱᱩᱭ ᱟᱢ ᱥᱟᱰᱮ ᱟᱢᱟᱜ ᱦᱤᱨᱞᱟᱹ ᱨᱤᱧ ᱵᱟᱹᱜᱤᱭᱟᱭ ᱠᱟᱱᱟ ᱭᱟ᱾ ᱦᱚᱠ ᱩᱯᱨᱩᱢ ᱫᱚ ᱛᱮᱦᱮᱧ ᱵᱷᱟᱸᱰᱚ ᱤᱧᱟᱹᱜ ᱡᱤᱣᱤ ᱪᱟᱞ ᱛᱟᱭᱟ᱾ ᱩᱱᱤ ᱢᱟᱨᱟᱝ ᱫᱟᱫᱟ ᱠᱟᱛᱷᱟ ᱵᱟᱹᱧ ᱫᱚᱦᱚ ᱫᱟᱲᱮᱭᱟᱫᱟ᱾ ᱚᱱᱟ ᱩᱭᱦᱟᱹᱨ ᱛᱮᱜᱮ ᱛᱚ ᱢᱮᱫ ᱫᱟᱜ ᱡᱚᱨᱚᱜ ᱠᱟᱱ ᱛᱤᱧᱟᱹ ᱜᱚᱲᱚᱢ, ᱢᱮᱫ ᱫᱟᱜ ᱡᱚᱨᱚᱜ ᱠᱟᱱ ᱛᱤᱧᱟᱹ᱾" ᱵᱟᱝᱟ ᱜᱚᱲᱚᱢ ᱵᱟ, ᱵᱟᱝ᱾ ᱟᱢ ᱜᱮᱛᱚᱢ ᱥᱮᱬᱟ ᱟᱹᱫᱤᱧ ᱛᱟᱦᱮᱸᱫ, ᱫᱩᱞᱟᱹᱲ ᱥᱚᱢᱟᱱ ᱥᱤᱵᱤᱞ ᱵᱟᱹᱱᱩᱜ, ᱮᱫᱨᱮ ᱥᱚᱢᱟᱱ ᱵᱤᱥ᱾ ᱜᱚᱲᱚᱢ᱾ ᱦᱤᱨᱠᱟᱹ ᱥᱚᱢᱟᱱ ᱦᱮᱣᱮᱨ ᱵᱟᱹᱱᱩᱜ, ᱟᱫᱚᱢ ᱵᱩᱡᱟ ᱛᱤᱥ? ᱜᱚᱲᱚᱢ, ᱟᱞᱚᱢ ᱨᱟᱜ ᱦᱚᱢᱚᱨᱟᱭᱟ, ᱟᱞᱚᱢ ᱨᱟᱜ ᱦᱚᱢᱚᱨᱟ᱾ ᱵᱟᱹᱧ ᱵᱟᱲᱟᱭᱟ, ᱮᱸᱜᱟᱛᱟᱜ ᱪᱚᱜ ᱪᱮᱨᱮᱡ, ᱦᱤᱲᱤᱧ ᱞᱤᱫᱟᱹᱧ ᱟᱯᱟᱛᱟᱜ ᱥᱚᱦᱟᱜ ᱫᱩᱞᱟᱹᱲ᱾ ᱮᱱᱛᱮ ᱨᱮᱦᱚᱸ ᱪᱮᱫᱟᱜ, ᱪᱮᱫᱟᱜ ᱵᱟᱢ ᱪᱟᱯᱟᱫ ᱜᱟᱫᱽᱞᱮ ᱠᱟᱫᱤᱧᱟ ᱚᱱᱟ ᱤᱧ ᱟᱭᱳ ᱵᱟᱵᱟ ᱥᱟᱨᱟ ᱥᱮᱸᱜᱮᱞ? ᱦᱚᱯᱚᱱ ᱵᱟ, ᱤᱠᱟᱹ ᱠᱟᱹᱧ ᱢᱮ ᱦᱚᱯᱚᱱ ᱵᱟ, ᱤᱠᱟᱹ ᱠᱟᱹᱧ ᱢᱮ᱾ ᱤᱠᱟᱹ ᱠᱟᱹᱧ ᱢᱮ᱾ ᱚᱱᱛᱚᱨᱮ ᱱᱟ ᱠᱚ᱾ ᱟᱠᱷᱲᱟ ᱨᱮ ᱫᱟᱱᱟᱝ ᱞᱮᱱᱟ ᱢᱟᱭᱟᱢ ᱥᱟᱜᱮᱱ᱾ ᱪᱟᱸᱫᱚᱢ ᱥᱮ ᱯᱮ ᱜᱚᱲᱚᱢᱵᱟ ᱛᱤᱨᱮ ᱫᱚᱢ ᱥᱟᱵ᱾ ᱪᱟᱸᱫᱚᱢ ᱥᱮ ᱯᱮ ᱜᱚᱲᱚᱢᱵᱟ ᱛᱤᱨᱮ ᱫᱚᱢ ᱥᱟᱵ᱾ ᱜᱚᱲᱚᱢ! ᱜᱚᱲᱚᱢ! ᱜᱚᱲᱚᱢ, ᱟᱫᱚ ᱟᱞᱚᱢ ᱨᱟᱜ ᱦᱚᱢᱚᱨᱟᱭᱟ᱾ ᱫᱮᱞᱟ ᱵᱮᱨᱮᱫ ᱢᱮ᱾ ᱟᱢ ᱵᱟᱵᱟ ᱢᱟᱨᱟᱝ ᱵᱩᱨᱩ ᱟᱜ ᱩᱫᱩᱜ ᱦᱚᱨ ᱛᱮ ᱪᱟᱪᱚᱜ ᱢᱮ᱾ ᱫᱮᱱ, ᱫᱮᱱ ᱢᱟᱨᱟᱝ ᱵᱩᱨᱩ ᱟᱜ ᱫᱷᱚᱨᱚᱢ ᱧᱩᱛᱩᱢᱟᱜ ᱥᱟᱨ ᱛᱮᱨᱟᱝ ᱠᱟᱛᱮ ᱟᱨ ᱡᱟᱦᱮᱨ ᱟᱭᱳ ᱟᱜ ᱥᱟᱜᱩᱣᱟᱜ ᱚᱨᱚᱝ ᱟᱸᱫᱳᱲ ᱠᱟᱛᱮ ᱡᱩᱢᱤᱫ ᱠᱟᱛᱮ ᱞᱟᱦᱟ ᱟᱵᱚ ᱞᱟᱦᱟ ᱦᱚᱨ ᱛᱮ ᱟᱨ ᱢᱟᱨᱟᱝ ᱵᱩᱨᱩ ᱟᱜ ᱫᱷᱚᱨᱚᱢ ᱟᱨ ᱡᱟᱦᱮᱨ ᱟᱭᱳ ᱟᱜ ᱥᱟᱹᱜᱩᱱ ᱥᱟᱠᱣᱟ ᱥᱮᱯᱮᱧ ᱠᱟᱛᱮ ᱢᱮᱱ ᱢᱮ, ᱤᱧᱟᱹᱜ ᱢᱮᱫ ᱫᱟᱜ ᱛᱮᱜᱮ ᱤᱧᱤᱧ ᱦᱟᱹᱥᱩᱨ ᱞᱟᱸᱵᱟᱜ ᱢᱟ᱾ ᱥᱟᱶᱛᱟ ᱛᱟᱞᱟᱨᱮ ᱮᱯᱮᱨ ᱦᱮᱸᱰᱮᱡ, ᱦᱤᱥᱠᱟᱹ ᱦᱩᱞᱩᱝ ᱨᱮᱱᱟᱜ ᱮᱫᱨᱮ ᱟᱞᱟᱛᱮ ᱡᱩᱞᱩᱜ ᱠᱟᱱ ᱥᱩᱛᱟᱹᱱ ᱴᱟᱺᱰᱤ ᱨᱮ ᱥᱮᱸᱜᱮᱞ, ᱥᱩᱛᱟᱹᱱ ᱴᱟᱺᱰᱤ ᱨᱮ ᱥᱮᱸᱜᱮᱞ᱾ ᱢᱟᱭᱟ ᱜᱚᱲᱚᱢ, ᱢᱟ ᱥᱟᱵᱮ ᱢᱮ᱾ ᱢᱟᱭᱟ ᱡᱚᱛᱚ ᱠᱷᱚᱱ ᱥᱩᱨ ᱨᱮ ᱦᱚᱲ ᱥᱟᱨᱟ ᱠᱷᱚᱱ